ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱱᱚᱝᱠᱟᱱ ᱢᱤᱫᱴᱟᱝ ᱟᱭᱰᱤᱭᱟ ᱥᱮ ᱯᱞᱮᱱᱤᱝ ᱢᱮᱱ ᱜᱟᱱᱚᱜᱼᱟ, ᱥᱮ ᱡᱚᱵ ᱥᱮ ᱵᱤᱡᱽᱱᱮᱥ ᱦᱚᱸ ᱢᱮᱱ ᱜᱟᱱᱚᱜᱼᱟ, ᱱᱚᱝᱠᱟᱱᱟᱜ ᱢᱤᱫᱴᱟᱝ ᱠᱟᱹᱢᱤ ᱞᱟᱹᱜᱤᱫ ᱤᱧ ᱮᱠᱥᱯᱞᱮᱱᱟ, ᱡᱟᱦᱟᱸ ᱫᱚ ᱥᱟᱱᱟᱢ ᱦᱚᱲ ᱞᱟᱹᱜᱤᱫ ᱜᱮ ᱞᱟᱹᱠᱛᱤ ᱜᱮᱭᱟ᱾ ᱛᱚ ᱯᱟᱹᱦᱤᱞ ᱨᱮ ᱠᱟᱛᱷᱟ ᱦᱩᱭᱩᱜ ᱠᱟᱱᱟ, ᱡᱟᱦᱟᱸ ᱡᱚᱛᱚ ᱠᱷᱚᱱ ᱞᱟᱹᱠᱛᱤᱭᱟᱱ ᱡᱤᱱᱤᱥ ᱫᱚ ᱦᱩᱭᱩᱜ ᱠᱟᱱᱟ ᱢᱟᱱᱤ᱾ ᱟᱨ ᱱᱚᱣᱟ ᱢᱟᱱᱤ ᱪᱷᱟᱲᱟ ᱥᱚᱝᱥᱟᱨ ᱦᱚᱸ ᱵᱟᱝ ᱪᱟᱞᱟᱜᱼᱟ, ᱟᱨ ᱡᱟᱦᱟᱸ ᱛᱤᱱᱟᱹᱜ ᱟᱨᱛᱷᱤᱠ, ᱥᱟᱢᱟᱡᱤᱠ, ᱥᱚᱢᱟᱡᱽ ᱨᱮᱱᱟᱜ ᱡᱟᱦᱟᱸ ᱛᱤᱱᱟᱹᱜ ᱠᱟᱹᱢᱤ ᱢᱮᱱᱟᱜᱼᱟ, ᱥᱟᱱᱟᱢᱟᱜ ᱜᱮ ᱵᱟᱝ ᱪᱟᱞᱟᱜᱼᱟ᱾ ᱟᱨ ᱱᱚᱣᱟ ᱢᱟᱱᱤ ᱵᱟᱝ ᱛᱟᱦᱮᱱ ᱠᱷᱟᱡ ᱚᱠᱚᱭ ᱦᱚᱸ ᱵᱟᱭ ᱥᱚᱱᱢᱟᱱᱟᱢᱟ, ᱵᱟᱭ ᱨᱚᱲᱟᱢᱟ, ᱥᱮ ᱟᱢ ᱥᱚᱸᱜᱮ ᱦᱚᱸ ᱵᱟᱭ ᱜᱟᱛᱮᱜᱼᱟ᱾ ᱥᱟᱱᱟᱢ ᱞᱮᱠᱟᱱᱟᱜ ᱠᱟᱹᱢᱤ ᱱᱚᱣᱟ ᱢᱟᱱᱤ ᱵᱮᱜᱚᱨ ᱪᱮᱫ ᱦᱚᱸ ᱵᱟᱝ ᱦᱩᱭᱩᱜᱼᱟ᱾ ᱪᱟᱦᱮ ᱚᱱᱟ ᱥᱟᱢᱟᱡᱤᱠ ᱮᱢ ᱢᱮᱱ, ᱪᱟᱦᱮ ᱚᱱᱟ ᱫᱷᱟᱨᱢᱤᱠ ᱮᱢ ᱢᱮᱱ, ᱪᱟᱦᱮ ᱚᱱᱟ ᱯᱚᱞᱤᱴᱤᱠᱥ ᱮᱢ ᱢᱮᱱ, ᱥᱟᱱᱟᱢ ᱞᱮᱠᱟᱱᱟᱜ ᱠᱟᱹᱢᱤ ᱨᱮᱜᱮ ᱱᱚᱣᱟ ᱢᱟᱱᱤ ᱫᱚ ᱞᱟᱜᱟᱜ ᱜᱮᱭᱟ᱾ ᱟᱨ ᱱᱚᱣᱟ ᱢᱟᱱᱤ ᱪᱤᱠᱟᱹᱛᱮ ᱵᱮᱵᱚᱥᱛᱷᱟᱜᱼᱟ, ᱱᱚᱣᱟ ᱞᱟᱹᱜᱤᱫ ᱟᱹᱰᱤ ᱜᱟᱱ ᱦᱚᱲ ᱟᱭᱢᱟ ᱨᱚᱠᱚᱢ ᱵᱮᱵᱚᱥᱛᱷᱟ ᱠᱚ ᱪᱟᱞᱟᱣᱮᱫ ᱠᱟᱱᱟ᱾ ᱢᱟᱱᱮ ᱫᱚ ᱚᱠᱚᱭ ᱫᱚᱭ ᱵᱤᱡᱽᱱᱮᱥ ᱮᱫ ᱠᱟᱱᱟ, ᱚᱠᱚᱭ ᱫᱚᱭ ᱪᱟᱹᱠᱨᱤᱭᱮᱫ ᱠᱟᱱᱟ, ᱟᱨ ᱚᱠᱚᱭ ᱫᱚ ᱟᱨᱦᱚᱸᱭ ᱪᱟᱥ ᱟᱵᱟᱫᱮᱫ ᱠᱟᱱᱟ, ᱚᱠᱚᱭ ᱫᱚ ᱯᱨᱚᱯᱷᱮᱥᱚᱱᱟᱞ ᱮ ᱵᱮᱱᱟᱜ ᱠᱟᱱᱟ᱾ ᱱᱚᱝᱠᱟ ᱠᱟᱛᱮ ᱟᱭᱢᱟ ᱨᱚᱠᱚᱢ ᱡᱟᱦᱟᱸ ᱯᱚᱭᱥᱟ ᱠᱟᱢᱟᱣ ᱨᱮᱱᱟᱜ, ᱠᱟᱹᱣᱰᱤ ᱠᱟᱢᱟᱣ ᱨᱮᱱᱟᱜ ᱡᱟᱦᱟᱸ ᱛᱟᱹᱨᱤᱠᱟ ᱢᱮᱱᱟᱜᱼᱟ, ᱚᱱᱟ ᱠᱚ ᱟᱯᱱᱟᱨᱮᱫ ᱠᱟᱱᱟ᱾ ᱛᱚᱵᱮ ᱤᱧ ᱛᱤᱦᱤᱧ ᱡᱟᱦᱟᱸ ᱛᱟᱹᱨᱤᱠᱟᱧ ᱟᱹᱜᱩ ᱟᱠᱟᱫᱼᱟ, ᱡᱟᱦᱟᱸ ᱯᱞᱮᱱᱤᱝ ᱤᱧ ᱟᱹᱜᱩ ᱟᱠᱟᱫᱼᱟ, ᱱᱚᱣᱟ ᱫᱚ ᱢᱤᱫ ᱞᱮᱠᱟᱱᱟᱜ ᱫᱚ ᱪᱟᱹᱠᱨᱤ ᱠᱟᱱ ᱜᱮᱭᱟ, ᱢᱟᱱᱮ ᱡᱚᱵ ᱠᱟᱱ ᱜᱮᱭᱟ᱾ ᱟᱨ ᱡᱚᱵ ᱞᱮᱠᱷᱟᱡ ᱵᱟᱰᱟᱭ ᱜᱮᱭᱟ ᱯᱮ ᱡᱮ ᱱᱚᱣᱟ ᱫᱚ ᱥᱚᱨᱠᱟᱨᱤ ᱡᱚᱵ ᱦᱚᱸ ᱦᱩᱭᱩᱜᱼᱟ ᱟᱨ ᱯᱨᱟᱭᱵᱷᱮᱴ ᱦᱚᱸ ᱡᱚᱵ ᱦᱚᱸ ᱦᱩᱭ ᱫᱟᱲᱮᱭᱟᱜᱼᱟ᱾ ᱢᱟᱱᱮ ᱡᱟᱦᱟᱸ ᱡᱚᱵ ᱮᱢ ᱪᱟᱞᱟᱣ ᱞᱮᱱᱠᱷᱟᱡ ᱫᱚ ᱚᱱᱟ ᱫᱚ ᱵᱟᱨᱭᱟ ᱜᱮ ᱠᱮᱴᱟᱜᱚᱨᱤ, ᱡᱟᱦᱟᱸ ᱫᱚ ᱯᱨᱟᱭᱵᱷᱮᱴ ᱟᱨ ᱥᱚᱨᱠᱟᱨᱤ, ᱢᱟᱱᱮ ᱜᱚᱵᱷᱚᱨᱱᱢᱮᱱᱴ᱾ ᱟᱫᱚ ᱱᱚᱣᱟ ᱠᱤᱱ ᱡᱟᱦᱟᱸ ᱡᱚᱵ, ᱱᱚᱣᱟ ᱡᱚᱵ ᱞᱟᱹᱜᱤᱫ ᱫᱚ ᱟᱢ ᱠᱚᱢᱯᱤᱴᱤᱥᱚᱱ ᱞᱟᱜᱟᱣ ᱟᱢᱟ, ᱱᱚᱣᱟ ᱨᱮ ᱥᱟᱞᱟᱜ ᱛᱮ ᱴᱟᱠᱟ ᱞᱟᱜᱟᱣ ᱟᱢᱟ᱾ ᱡᱟᱦᱟᱸ ᱞᱮᱠᱟ ᱟᱢ ᱡᱩᱫᱤ ᱢᱟᱥᱴᱟᱨ ᱪᱟᱹᱠᱨᱤᱢ ᱦᱟᱛᱟᱣᱟ, ᱡᱟᱦᱟᱸ ᱫᱚ ᱥᱠᱩᱞ ᱨᱮᱱ ᱜᱤᱫᱽᱨᱟᱹ ᱠᱚ ᱯᱟᱲᱦᱟᱣ ᱞᱟᱹᱜᱤᱫ, ᱛᱟᱦᱚᱞᱮ ᱠᱷᱟᱡ ᱟᱢ ᱚᱸᱰᱮ ᱛᱷᱚᱲᱟ ᱵᱟᱝ, ᱡᱟᱹᱥᱛᱤ ᱵᱟᱝ ᱨᱮᱦᱚᱸ ᱛᱷᱚᱲᱟ ᱜᱟᱱ ᱫᱚ ᱮᱱ ᱨᱮᱦᱚᱸ ᱟᱢ ᱯᱚᱭᱥᱟ ᱞᱟᱜᱟᱣ ᱟᱢ ᱜᱮᱭᱟ, ᱡᱟᱦᱟᱸ ᱫᱚ ᱟᱢ ᱱᱚᱣᱟ ᱰᱳᱱᱮᱥᱚᱱ ᱞᱮᱠᱟᱛᱮ ᱞᱟᱜᱟᱣ ᱟᱢᱟ᱾ ᱛᱚ ᱚᱱᱠᱟ ᱜᱮ ᱛᱤᱦᱤᱧᱟᱜ ᱡᱟᱦᱟᱸ ᱢᱮᱱ ᱴᱚᱯᱤᱠ, ᱚᱱᱟ ᱫᱚ ᱦᱩᱭᱩᱜ ᱠᱟᱱᱟ ᱵᱤᱡᱽᱱᱮᱥ ᱯᱞᱮᱱᱤᱝ ᱞᱮᱠᱟᱱᱟᱜ ᱠᱟᱱᱟ, ᱡᱟᱦᱟᱸ ᱫᱚ ᱟᱯᱮ ᱯᱮ ᱵᱟᱰᱟᱭ ᱜᱮᱭᱟ ᱡᱮ ᱵᱤᱡᱽᱱᱮᱥ ᱞᱮᱠᱷᱟᱡ ᱦᱚᱸ ᱯᱚᱭᱥᱟ ᱠᱤᱱᱛᱩ ᱞᱟᱜᱟᱜᱼᱟ᱾ ᱟᱨ ᱱᱚᱣᱟ ᱨᱮᱫᱚ ᱟᱢ ᱠᱟᱱ ᱜᱮᱭᱟᱢ ᱢᱟᱹᱞᱤᱠ, ᱱᱚᱣᱟ ᱨᱮ ᱟᱢ ᱠᱟᱱ ᱜᱮᱭᱟᱢ ᱢᱟᱹᱞᱤᱠ᱾ ᱱᱚᱣᱟ ᱫᱚ ᱡᱟᱦᱟᱸ ᱡᱚᱵ ᱮᱢ ᱪᱟᱞᱟᱣ ᱞᱮᱱᱠᱷᱟᱡ ᱫᱚ ᱟᱢ ᱫᱤᱱᱟᱹᱢ ᱦᱤᱞᱳᱜ ᱚᱸᱰᱮ ᱯᱨᱮᱡᱮᱱᱴ ᱮᱢ ᱦᱩᱭᱩᱜ ᱛᱟᱢᱟ, ᱢᱟᱱᱮ ᱫᱤᱱᱟᱹᱢ ᱦᱤᱞᱳᱜ ᱟᱢ ᱪᱟᱹᱠᱨᱤ ᱪᱟᱞᱟᱜ ᱦᱩᱭᱩᱜ ᱛᱟᱢᱟ᱾ ᱟᱨ ᱡᱩᱫᱤ ᱵᱟᱢ ᱪᱟᱞᱟᱜᱼᱟ, ᱛᱟᱦᱚᱞᱮ ᱟᱢ ᱚᱸᱰᱮ ᱠᱷᱚᱡ ᱥᱮᱞᱟᱨᱤ ᱠᱚ ᱠᱟᱴᱟᱣ ᱛᱟᱢᱟ, ᱡᱟᱦᱟᱸ ᱢᱟᱥ ᱨᱮᱱᱟᱜ ᱵᱮᱛᱚᱱ ᱚᱱᱟ ᱠᱚ ᱠᱟᱴᱟᱣ ᱫᱟᱲᱮᱭᱟᱛᱟᱢᱟ᱾ ᱢᱮᱱᱠᱷᱟᱱ ᱟᱢ ᱡᱚᱠᱷᱚᱱ ᱵᱤᱡᱽᱱᱮᱥ ᱮᱢ ᱮᱦᱚᱵᱟ ᱵᱟᱝ, ᱱᱚᱣᱟ ᱵᱤᱡᱽᱱᱮᱥ ᱨᱮᱫᱚ ᱟᱢ ᱠᱟᱱ ᱜᱮᱭᱟᱢ ᱢᱟᱹᱞᱤᱠ, ᱟᱢ ᱪᱟᱞᱟᱜᱼᱟ ᱥᱮ ᱵᱟᱢ ᱪᱟᱞᱟᱜᱼᱟ ᱚᱱᱟ ᱟᱢᱟᱜ ᱵᱮᱯᱟᱨ, ᱡᱟᱦᱟᱸ ᱛᱤᱱᱟᱹᱜ ᱮᱢ ᱠᱟᱹᱢᱤᱭᱟ ᱩᱱᱟᱹᱜ ᱟᱢᱟᱜ ᱯᱚᱭᱥᱟ᱾ ᱛᱚ ᱱᱚᱣᱟ ᱵᱤᱡᱽᱱᱮᱥ, ᱱᱚᱝᱠᱟᱱᱟᱜ ᱢᱤᱫᱴᱟᱝ ᱵᱤᱡᱽᱱᱮᱥ ᱛᱮᱦᱮᱧ ᱤᱧ ᱟᱯᱮ ᱛᱟᱞᱟᱨᱤᱧ ᱥᱟᱢᱟᱝᱟ, ᱡᱟᱦᱟᱸ ᱫᱚ ᱥᱟᱱᱟᱢ ᱦᱚᱲ ᱤᱱᱴᱟᱨᱮᱥᱴᱤᱝ ᱯᱮ ᱵᱩᱡᱷᱟᱹᱣᱟ᱾ ᱡᱮᱢᱚᱱ ᱟᱢ ᱢᱤᱫᱴᱟᱝ ᱡᱩᱫᱤ ᱢᱟᱥᱴᱟᱨ ᱪᱟᱹᱠᱨᱤ ᱦᱟᱛᱮᱢ ᱢᱮᱱᱟ, ᱴᱤᱪᱟᱨ, ᱡᱟᱦᱟᱸ ᱫᱚ ᱴᱤᱪᱟᱨ ᱠᱚ ᱢᱮᱛᱟᱜᱼᱟ, ᱴᱤᱪᱟᱨ ᱡᱩᱫᱤ ᱟᱢ ᱦᱟᱛᱮᱢ ᱢᱮᱱᱟ, ᱛᱟᱦᱚᱞᱮ ᱱᱚᱣᱟ ᱴᱤᱪᱟᱨ ᱦᱟᱛ ᱞᱟᱹᱜᱤᱫ ᱟᱢ ᱢᱤᱱᱤᱢᱟᱢ ᱱᱤᱛᱚᱜᱟᱜ ᱡᱟᱦᱟᱸ ᱥᱚᱢᱚᱭ, ᱱᱤᱛᱚᱜᱟᱜ ᱥᱚᱢᱚᱭ ᱨᱮ ᱟᱢ 8 ᱠᱷᱚᱡ 10 ᱞᱟᱠᱷ ᱜᱟᱱ ᱟᱢ ᱰᱳᱱᱮᱥᱚᱱ ᱞᱟᱜᱟᱣ ᱟᱢᱟ᱾ ᱴᱷᱤᱠ ᱜᱮᱭᱟ? ᱛᱚ ᱚᱱᱠᱟ ᱜᱮ ᱡᱩᱫᱤ ᱟᱢ ᱠᱟᱹᱴᱤᱡ ᱢᱟᱹᱴᱤᱡ ᱡᱮᱢᱚᱱ ᱱᱤᱛᱚᱜ ᱥᱤᱵᱷᱤᱠ ᱪᱟᱹᱠᱨᱤ ᱢᱮᱱᱟᱜᱼᱟ, ᱥᱤᱵᱷᱤᱠ ᱪᱟᱹᱠᱨᱤ ᱡᱩᱫᱤ ᱟᱢ ᱪᱟᱞᱟᱜᱼᱟ, ᱡᱟᱦᱟᱸ ᱫᱚ ᱯᱩᱞᱤᱥ, ᱱᱚᱣᱟ ᱦᱚᱸ ᱱᱤᱛᱚᱜ ᱠᱚ ᱵᱮᱛᱚᱱ ᱠᱚ ᱟᱢᱟᱜ ᱧᱮᱞᱚᱜᱼᱟ ᱡᱮ 10 ᱛᱷᱮᱠᱮ 12 ᱦᱟᱡᱟᱨ ᱴᱟᱠᱟ ᱡᱟᱦᱟᱸ ᱵᱮᱛᱚᱱ ᱠᱚ ᱵᱮᱱᱟᱣ ᱠᱟᱫᱟ, ᱱᱚᱣᱟ ᱡᱩᱫᱤ ᱟᱢ ᱪᱟᱞᱟᱜᱼᱟ, ᱮᱱ ᱨᱮᱦᱚᱸ ᱟᱢ 1.5 ᱞᱟᱠᱷ ᱛᱷᱮᱠᱮ ᱟᱢᱟᱜ 2 ᱞᱟᱠᱷ ᱜᱟᱱ ᱥᱮ ᱱᱚᱣᱟ ᱠᱷᱚᱱ ᱦᱚᱸ ᱡᱟᱹᱥᱛᱤ ᱦᱚᱸ ᱦᱩᱭ ᱫᱟᱲᱮᱭᱟᱜᱼᱟ ᱟᱢᱟᱜ ᱰᱳᱱᱮᱥᱚᱱ ᱞᱟᱜᱟᱣ ᱟᱢᱟ᱾ ᱟᱫᱚ ᱰᱳᱱᱮᱥᱚᱱ ᱵᱮᱜᱚᱨ ᱫᱚ ᱪᱟᱹᱠᱨᱤ ᱟᱢ ᱵᱟᱢ ᱧᱟᱢᱟ᱾ ᱛᱚ ᱛᱤᱦᱤᱧ ᱡᱟᱦᱟᱸ ᱞᱟᱹᱭ ᱥᱟᱱᱟᱭᱮᱫᱤᱧ ᱠᱟᱱᱟ, ᱡᱩᱫᱤ ᱟᱢ ᱱᱚᱣᱟ ᱴᱟᱠᱟ ᱜᱮ, ᱱᱚᱣᱟ 8-10 ᱞᱟᱠᱷ ᱴᱟᱠᱟ ᱥᱮ ᱱᱚᱣᱟ ᱡᱟᱦᱟᱸ 1.5 ᱞᱟᱠᱷ ᱠᱷᱚᱱ 2 ᱞᱟᱠᱷ, 3 ᱞᱟᱠᱷ, ᱱᱚᱣᱟ ᱴᱟᱠᱟ ᱜᱮ ᱡᱩᱫᱤ ᱟᱢ ᱱᱚᱣᱟ ᱵᱤᱡᱽᱱᱮᱥ ᱨᱮᱢ ᱤᱱᱵᱷᱮᱥᱴᱟ ᱵᱟᱝ, ᱱᱚᱣᱟ ᱵᱤᱡᱽᱱᱮᱥ ᱨᱮ ᱡᱩᱫᱤ ᱟᱢ ᱤᱱᱵᱷᱮᱥᱴᱟ, ᱛᱟᱦᱚᱞᱮ ᱟᱢ ᱢᱤᱱᱤᱢᱟᱢ ᱡᱩᱫᱤ ᱟᱢ ᱱᱚᱰᱮ ᱟᱢᱟᱜ ᱱᱤᱛᱚᱜ ᱚᱱᱠᱟᱱᱟᱜ ᱠᱩᱞᱟᱹᱣ ᱵᱟᱹᱱᱩᱜ ᱛᱟᱢᱟ, ᱛᱚ ᱟᱢ ᱵᱟᱢ ᱮᱢ ᱫᱟᱲᱮᱭᱟᱜ ᱠᱟᱱᱟ, ᱛᱟᱦᱚᱞᱮ ᱡᱩᱫᱤ ᱟᱢ ᱢᱤᱱᱤᱢᱟᱢ 50,000 ᱠᱷᱚᱱ ᱦᱚᱸ ᱡᱩᱫᱤᱢ ᱮᱢᱟ ᱥᱮ 1 ᱞᱟᱠᱷ ᱮᱢ ᱮᱢᱟ, ᱛᱟᱦᱚᱞᱮ ᱟᱢ ᱱᱩᱠᱩ ᱞᱮᱠᱟ ᱫᱩᱲᱩᱵ ᱠᱟᱛᱮ ᱜᱮ ᱱᱚᱣᱟ ᱡᱚᱵ ᱡᱟᱦᱟᱸ ᱴᱤᱪᱟᱨ ᱮᱢ ᱢᱮᱱ ᱥᱮ ᱥᱤᱵᱤᱠ ᱮᱢ ᱢᱮᱱ, ᱟᱨᱦᱚᱸ ᱡᱟᱦᱟᱸ ᱛᱤᱱᱟᱹᱜ ᱪᱟᱯᱨᱟᱥᱤ ᱠᱚ ᱢᱮᱱᱟᱜᱼᱟ, ᱱᱚᱣᱟ ᱠᱚ ᱡᱚᱵ ᱨᱮ ᱡᱟᱦᱟᱸ ᱞᱮᱠᱟ ᱪᱟᱞᱟᱜ ᱦᱩᱭᱩᱜ ᱛᱟᱢᱟ, ᱚᱱᱠᱟ ᱠᱤᱱᱛᱩ ᱟᱨ ᱵᱟᱝ ᱪᱟᱞᱟᱜ ᱦᱩᱭᱩᱜ ᱛᱟᱢᱟ᱾ ᱱᱚᱰᱮ ᱟᱢ ᱚᱲᱟᱜ ᱨᱮᱜᱮ ᱯᱚᱭᱥᱟ ᱞᱟᱜᱟᱣ ᱠᱟᱛᱮ ᱫᱩᱲᱩᱵ ᱮᱢ ᱛᱟᱦᱮᱱᱟ, ᱮᱱ ᱨᱮᱦᱚᱸ ᱟᱢᱟᱜ ᱯᱚᱭᱥᱟ ᱦᱩᱭᱩᱜ ᱛᱮᱜᱮ ᱛᱟᱦᱮᱱ ᱛᱟᱢᱟ᱾ ᱟᱢ ᱢᱚᱱᱮ ᱢᱮ ᱱᱤᱛᱚᱜ ᱡᱮ ᱟᱢ ᱛᱤᱱᱟᱹᱜ ᱠᱟᱛᱮ ᱯᱚᱭᱥᱟ ᱱᱚᱣᱟ ᱨᱮ ᱦᱩᱭ ᱫᱟᱲᱮᱭᱟᱜ ᱛᱟᱢᱟ᱾ ᱡᱩᱫᱤ ᱟᱢ 50,000 ᱴᱟᱠᱟᱢ ᱤᱱᱵᱷᱮᱥᱴᱟ, 50,000 ᱴᱟᱠᱟ ᱡᱩᱫᱤᱢ ᱤᱱᱵᱷᱮᱥᱴᱟ ᱟᱢ, ᱛᱟᱦᱚᱞᱮ ᱢᱤᱱᱤᱢᱟᱢ ᱟᱢ ᱱᱚᱰᱮ 5 ᱠᱷᱚᱱ 6 ᱦᱟᱡᱟᱨ ᱴᱟᱠᱟ ᱜᱟᱱᱮᱢ ᱧᱟᱢᱟ᱾ ᱱᱚᱣᱟ ᱢᱟᱱᱛᱷᱞᱤᱢ ᱧᱟᱢᱟ᱾ ᱱᱚᱣᱟ ᱟᱢ ᱯᱚᱭᱥᱟ ᱢᱟᱱᱛᱷᱞᱤ ᱱᱚᱣᱟ 5 ᱛᱷᱮᱠᱮ 6 ᱦᱟᱡᱟᱨ ᱴᱟᱠᱟᱢ ᱧᱟᱢᱟ᱾ ᱚᱱᱠᱟ ᱜᱮ ᱡᱩᱫᱤ ᱟᱢ 1 ᱞᱟᱠᱷ ᱴᱟᱠᱟᱢ ᱤᱱᱵᱷᱮᱥᱴᱟ, 1 ᱞᱟᱠᱷ ᱴᱟᱠᱟ ᱡᱩᱫᱤ ᱤᱱᱵᱷᱮᱥᱴ ᱮᱢ ᱪᱟᱞᱟᱜᱼᱟ ᱟᱢ, ᱛᱟᱦᱚᱞᱮ ᱟᱢ ᱱᱚᱰᱮ ᱢᱤᱱᱤᱢᱟᱢ 10 ᱠᱷᱚᱱ 12 ᱦᱟᱡᱟᱨ ᱴᱟᱠᱟ ᱟᱢᱮᱢ ᱧᱟᱢᱟ᱾ ᱛᱚ ᱱᱚᱝᱠᱟ ᱠᱟᱛᱮ ᱟᱢ ᱡᱟᱦᱟᱸ ᱞᱮᱠᱟᱢ ᱤᱱᱵᱷᱮᱥᱴᱟ, ᱩᱱᱟᱹᱜ ᱜᱮ ᱟᱢᱟᱜ ᱯᱚᱭᱥᱟ ᱡᱟᱹᱥᱛᱤ ᱢᱟᱱᱛᱷᱞᱤᱢ ᱧᱟᱢ ᱤᱫᱤᱭᱟ᱾ ᱟᱨ ᱡᱩᱫᱤ ᱟᱢ ᱱᱚᱰᱮ 1.5 ᱞᱟᱠᱷ ᱴᱟᱠᱟᱢ ᱤᱱᱵᱷᱮᱥᱴᱟ, 1.5 ᱞᱟᱠᱷ, ᱛᱟᱦᱚᱞᱮ ᱟᱢ ᱱᱚᱰᱮ ᱢᱤᱱᱤᱢᱟᱢ ᱟᱢ ᱱᱚᱰᱮᱢ ᱧᱟᱢᱮᱫ ᱠᱟᱱᱟ 16,000 ᱛᱷᱮᱠᱮ 17-18 ᱦᱟᱡᱟᱨ ᱞᱮᱠᱟ ᱯᱚᱭᱥᱟ ᱟᱢᱮᱢ ᱧᱟᱢᱟ᱾ ᱱᱚᱣᱟ ᱢᱟᱱᱛᱷᱞᱤ ᱯᱚᱭᱥᱟ ᱠᱟᱱᱟ, ᱱᱚᱣᱟ ᱫᱚ ᱢᱟᱱᱛᱷᱞᱤ ᱤᱱᱠᱟᱢ ᱠᱟᱱ ᱛᱟᱢᱟ᱾ ᱛᱚ ᱱᱚᱣᱟ ᱟᱨ ᱢᱤᱫᱴᱟᱝ ᱤᱧ ᱞᱟᱹᱭᱟ, ᱡᱟᱦᱟᱸ ᱫᱚ 2 ᱞᱟᱠᱷ ᱴᱟᱠᱟ ᱡᱩᱫᱤ ᱟᱢ ᱤᱱᱵᱷᱮᱥᱴᱟ, ᱛᱟᱦᱚᱞᱮ ᱟᱢ ᱛᱤᱱᱟᱹᱜ ᱮᱢ ᱧᱟᱢ ᱫᱟᱲᱮᱭᱟᱜᱼᱟ? ᱛᱟᱦᱚᱞᱮ ᱟᱢ ᱱᱚᱰᱮ ᱟᱢ 20 ᱛᱷᱮᱠᱮ 21 ᱦᱟᱡᱟᱨ ᱞᱮᱠᱟ ᱟᱢᱟᱜ ᱯᱚᱭᱥᱟ ᱥᱮ ᱱᱚᱣᱟ ᱠᱷᱚᱱ ᱪᱮᱛᱟᱱ ᱦᱚᱸ ᱟᱢᱮᱢ ᱧᱟᱢᱟ ᱢᱟᱱᱛᱷᱞᱤ᱾ ᱛᱚᱵᱮ ᱟᱢ ᱱᱤᱛᱚᱜ ᱮᱢ ᱜᱩᱱᱟᱹᱱᱚᱜ ᱠᱟᱱᱟ ᱡᱮ ᱱᱚᱣᱟ ᱯᱚᱭᱥᱟ ᱢᱟᱧ ᱧᱟᱢ ᱜᱮᱭᱟ, ᱛᱚᱵᱮ ᱤᱧ ᱡᱟᱦᱟᱸ ᱱᱚᱣᱟ 2 ᱞᱟᱠᱷ ᱴᱟᱠᱟᱧ ᱡᱚᱢᱟ ᱠᱮᱫᱟ, ᱡᱟᱦᱟᱸ 2 ᱞᱟᱠᱷ ᱴᱟᱠᱟ ᱤᱧᱤᱧ ᱡᱚᱢᱟ ᱠᱮᱫᱟ, ᱯᱟᱥᱮᱡ ᱫᱚ ᱱᱚᱣᱟ ᱴᱟᱠᱟ ᱜᱮ ᱜᱮᱫ ᱠᱟᱛᱮ ᱤᱧ ᱢᱟᱥᱮ ᱢᱟᱥ ᱠᱚ ᱤᱢᱟᱹᱧᱟ᱾ ᱛᱚ ᱚᱱᱠᱟ ᱫᱚ ᱵᱮᱯᱟᱨ ᱫᱚ ᱵᱟᱝ ᱠᱟᱱᱟ᱾ ᱱᱚᱣᱟ ᱡᱟᱦᱟᱸ 2 ᱞᱟᱠᱷ ᱴᱟᱠᱟ ᱟᱢᱮᱢ ᱡᱚᱢᱟ ᱟᱠᱟᱫᱼᱟ, ᱱᱚᱣᱟ ᱫᱚ ᱟᱢᱟᱜ ᱡᱚᱢᱟ ᱜᱮ ᱛᱟᱦᱮᱱ ᱛᱟᱢᱟ, ᱰᱤᱯᱚᱡᱤᱴ ᱜᱮ ᱛᱟᱦᱮᱱ ᱛᱟᱢᱟ᱾ ᱱᱚᱣᱟ ᱨᱮᱫᱚ ᱟᱨ ᱡᱟᱦᱟᱱᱟᱜ ᱚᱱᱠᱟᱱᱟᱜ ᱵᱟᱝ ᱦᱩᱭᱩᱜᱼᱟ᱾ ᱱᱚᱣᱟ ᱴᱟᱠᱟ ᱫᱚ ᱟᱢᱟᱜ ᱰᱤᱯᱚᱡᱤᱴ ᱜᱮ ᱛᱟᱦᱮᱱ ᱛᱟᱢᱟ᱾ ᱮᱱᱠᱷᱟᱱ ᱱᱚᱣᱟ 2 ᱞᱟᱠᱷ ᱴᱟᱠᱟ ᱪᱮᱛᱟᱱ ᱨᱮᱜᱮ ᱟᱢᱟᱜ ᱱᱚᱣᱟ 20 ᱛᱷᱮᱠᱮ 21 ᱦᱟᱡᱟᱨ ᱴᱟᱠᱟ ᱞᱮᱠᱟ ᱟᱢᱟᱜ ᱯᱚᱭᱥᱟ ᱦᱤᱡᱩᱜ ᱛᱟᱢᱟ᱾ ᱛᱚᱵᱮ ᱪᱮᱫ ᱠᱟᱱᱟ ᱱᱤᱭᱟᱹ ᱯᱚᱭᱥᱟ? ᱱᱚᱣᱟ ᱯᱚᱭᱥᱟ ᱫᱚ ᱱᱚᱣᱟ ᱠᱷᱚᱱ ᱡᱟᱦᱟᱸ ᱠᱳᱢᱯᱟᱱᱤ ᱟᱢᱟᱜ ᱯᱚᱭᱥᱟ ᱠᱚ ᱦᱟᱛᱟᱣ ᱛᱟᱢᱟ, ᱩᱱᱠᱩ ᱠᱳᱢᱯᱟᱱᱤ ᱠᱤᱪᱷᱩ ᱜᱟᱱ ᱚᱱᱟ ᱨᱮᱱᱟᱜ ᱡᱟᱦᱟᱸ ᱥᱩᱫᱽ, ᱡᱟᱦᱟᱸ ᱫᱚ ᱥᱩᱫᱽ ᱯᱚᱭᱥᱟ ᱠᱚ ᱢᱮᱛᱟᱜᱼᱟ, ᱚᱱᱟ ᱥᱩᱫᱽ ᱯᱚᱭᱥᱟ ᱜᱮ ᱟᱢ ᱱᱚᱣᱟ ᱯᱚᱭᱥᱟ ᱠᱚ ᱮᱢᱟᱢᱟ᱾ ᱟᱨ ᱱᱚᱣᱟ ᱯᱚᱭᱥᱟ ᱫᱚ ᱟᱢᱟᱜ ᱦᱟᱨᱟᱜ ᱛᱮᱜᱮ ᱢᱮᱱᱟᱜ ᱛᱟᱢᱟ᱾ ᱛᱚᱵᱮ ᱟᱢ ᱜᱩᱱᱟᱹᱱᱚᱜ ᱢᱮ, ᱡᱩᱫᱤ ᱟᱢ ᱱᱚᱰᱮ ᱪᱟᱹᱠᱨᱤᱢ ᱪᱟᱞᱟᱣ ᱠᱚᱜᱼᱟ, ᱛᱟᱦᱚᱞᱮ ᱟᱢ ᱫᱤᱱᱟᱹᱢ ᱦᱤᱞᱳᱜ ᱯᱨᱮᱡᱮᱱᱴ ᱮᱢ ᱦᱩᱭ ᱠᱚᱜ ᱛᱟᱢᱟ᱾ ᱚᱸᱰᱮ ᱟᱢᱟᱜ ᱡᱟᱦᱟᱸ ᱠᱟᱹᱢᱤ, ᱚᱱᱟ ᱟᱢᱟᱜ ᱠᱟᱹᱢᱤ ᱯᱩᱨᱟᱹᱣ ᱛᱮᱜᱮ ᱦᱩᱭᱩᱜ ᱛᱟᱢᱟ, ᱟᱨ ᱵᱟᱢ ᱯᱩᱨᱟᱹᱣ ᱞᱮᱠᱷᱟᱡ ᱠᱤᱱᱛᱩ ᱚᱸᱰᱮ ᱠᱷᱚᱡ ᱟᱢᱟᱜ ᱢᱟᱥ ᱨᱮ ᱯᱚᱭᱥᱟ ᱜᱮᱫᱚᱜᱼᱟ᱾ ᱛᱚᱵᱮ ᱱᱚᱰᱮ ᱟᱢ ᱱᱚᱣᱟ 2 ᱞᱟᱠᱷ ᱴᱟᱠᱟ ᱮᱢ ᱠᱟᱛᱮ ᱨᱮᱦᱚᱸ ᱟᱢ ᱫᱩᱲᱩᱵ ᱜᱮᱢ ᱛᱟᱦᱮᱱᱟ, ᱚᱲᱟᱜ ᱨᱮᱜᱮ ᱛᱟᱦᱮᱱ ᱢᱮ, ᱟᱢ ᱠᱟᱹᱢᱤ ᱪᱮᱫ ᱦᱚᱸ ᱵᱟᱝ ᱞᱟᱜᱟᱣ ᱟᱢᱟ, ᱯᱚᱭᱥᱟᱢ ᱞᱟᱜᱟᱣ ᱠᱟᱫᱟ, ᱟᱨ ᱱᱚᱣᱟ ᱯᱚᱭᱥᱟ ᱟᱢᱟᱜ ᱢᱟᱥᱮ ᱢᱟᱥ ᱦᱤᱡᱩᱜ ᱛᱮᱜᱮ ᱛᱟᱦᱮᱱᱟ᱾ ᱟᱨ ᱱᱚᱣᱟ 2 ᱞᱟᱠᱷ ᱴᱟᱠᱟ ᱡᱟᱦᱟᱸᱢ ᱮᱢ ᱠᱟᱜ, ᱚᱱᱟ ᱟᱢᱟᱜ ᱠᱤᱱᱛᱩ ᱡᱚᱢᱟ ᱜᱮ ᱢᱮᱱᱟᱜᱼᱟ, ᱮᱱ ᱨᱮᱦᱚᱸ ᱟᱢ ᱱᱚᱣᱟ 20 ᱛᱷᱮᱠᱮ 21,000 ᱴᱟᱠᱟᱢ ᱧᱟᱢ ᱮᱫᱟ᱾ ᱛᱚᱵᱮ ᱟᱢ ᱱᱤᱛᱚᱜ ᱜᱩᱱᱟᱹᱱᱚᱜ ᱢᱮ, ᱟᱢ ᱱᱚᱰᱮ ᱠᱟᱹᱢᱤ ᱞᱟᱜᱟᱣᱟᱢ ᱠᱮᱭᱟ, ᱱᱚᱰᱮ ᱟᱢ ᱠᱟᱹᱢᱤ ᱵᱮᱜᱚᱨ ᱠᱟᱹᱢᱤ ᱛᱮᱜᱮ ᱟᱢ ᱯᱚᱭᱥᱟᱢ ᱧᱟᱢᱮᱫ ᱠᱟᱱᱟ, ᱛᱟᱦᱚᱞᱮ ᱟᱢ ᱱᱚᱣᱟ ᱛᱤᱱᱟᱹᱜ ᱢᱤᱫ ᱞᱮᱠᱟ ᱛᱮᱫᱚ ᱟᱹᱰᱤ ᱥᱩᱵᱤᱫᱷᱟ᱾ ᱛᱚᱵᱮ ᱱᱤᱛᱚᱜ ᱱᱚᱣᱟ ᱯᱚᱭᱥᱟ ᱟᱢ ᱚᱠᱟᱨᱮᱢ ᱤᱱᱵᱷᱮᱥᱴᱟ? ᱱᱚᱣᱟ ᱯᱚᱭᱥᱟ ᱤᱱᱵᱷᱮᱥᱴ ᱨᱮᱱᱟᱜ ᱡᱟᱭᱜᱟ ᱫᱚ ᱦᱩᱭᱩᱜ ᱠᱟᱱᱟ, ᱡᱟᱦᱟᱸ ᱫᱚ ᱟᱯᱮ ᱥᱟᱱᱟᱢ ᱦᱚᱲ ᱯᱮ ᱵᱟᱰᱟᱭ ᱜᱮᱭᱟ ᱡᱮ ᱰᱤᱡᱤᱴᱟᱞ ᱠᱟᱨᱮᱱᱥᱤ ᱢᱤᱫᱴᱟᱝ ᱢᱮᱱᱟᱜᱼᱟ, ᱡᱟᱦᱟᱸ ᱟᱵᱚ ᱵᱚᱱ ᱥᱟᱵ ᱧᱟᱢᱮᱫ ᱠᱟᱱᱟ, ᱚᱱᱟ ᱢᱟ ᱟᱵᱚᱣᱟᱜ ᱛᱤᱨᱮ ᱦᱤᱡᱩᱜ ᱠᱟᱱᱟ ᱟᱨ ᱚᱱᱟ ᱯᱚᱭᱥᱟ ᱟᱵᱚ ᱵᱚᱱ ᱥᱟᱵ ᱧᱟᱢᱮᱫ ᱠᱟᱱᱟ᱾ ᱢᱮᱱᱠᱷᱟᱱ ᱰᱤᱡᱤᱴᱟᱞ ᱠᱟᱨᱮᱱᱥᱤ ᱢᱮᱱᱟᱜᱼᱟ, ᱡᱟᱦᱟᱸ ᱫᱚᱠᱚ ᱢᱮᱛᱟᱜ ᱠᱟᱱᱟ, ᱰᱤᱡᱤᱴᱟᱞ ᱠᱟᱨᱮᱱᱥᱤ ᱢᱟᱱᱮ ᱫᱚ ᱚᱱᱟ ᱫᱚ ᱚᱱᱞᱟᱭᱤᱱ ᱨᱮᱜᱮ, ᱡᱟᱦᱟᱸ ᱫᱚ ᱟᱢ ᱵᱮᱝᱠ ᱨᱮ ᱡᱩᱫᱤ ᱟᱢ ᱯᱚᱭᱥᱟᱢ ᱡᱚᱢᱟᱣ ᱠᱟᱫᱟ ᱥᱮ, ᱚᱱᱟ ᱯᱚᱭᱥᱟ ᱫᱚ ᱟᱢ ᱮᱠᱟᱣᱩᱱᱴ ᱨᱮᱢ ᱧᱮᱞ ᱧᱟᱢ ᱮᱫᱟ, ᱟᱨ ᱚᱱᱟ ᱯᱚᱭᱥᱟ ᱮᱠᱟᱣᱩᱱᱴ ᱨᱮᱢ ᱧᱮᱞ ᱧᱟᱢᱮᱫ ᱛᱮ ᱚᱱᱟ ᱫᱚᱠᱚ ᱢᱮᱛᱟᱜᱼᱟ ᱰᱤᱡᱤᱴᱟᱞ ᱠᱟᱨᱮᱱᱥᱤ᱾ ᱟᱨ ᱚᱱᱠᱟᱱᱟᱜ ᱜᱮ ᱢᱮᱱᱟᱜᱼᱟ, ᱚᱱᱟ ᱯᱚᱭᱥᱟ ᱟᱢ ᱡᱟᱦᱟᱸ ᱵᱮᱝᱠ ᱨᱮᱢ ᱡᱚᱢᱟᱣ ᱠᱟᱜᱼᱟ, ᱚᱱᱟ ᱯᱚᱭᱥᱟ ᱡᱩᱫᱤᱢ ᱛᱩᱞᱟᱹᱣᱟ, ᱛᱟᱦᱚᱞᱮ ᱟᱢᱟᱜ ᱛᱤᱨᱮ ᱦᱤᱡᱩᱜᱼᱟ᱾ ᱠᱤᱱᱛᱩ ᱡᱟᱦᱟᱸ ᱠᱟᱨᱮᱱᱥᱤ ᱤᱧᱤᱧ ᱞᱟᱹᱭᱮᱫ ᱠᱟᱱᱟ, ᱚᱱᱟ ᱫᱚ ᱦᱩᱭᱩᱜ ᱠᱟᱱᱟ ᱠᱨᱤᱯᱴᱳ ᱠᱟᱨᱮᱱᱥᱤ, ᱡᱟᱦᱟᱸ ᱫᱚ ᱟᱯᱮ ᱥᱟᱱᱟᱢ ᱦᱚᱲ ᱯᱮ ᱵᱟᱰᱟᱭ ᱜᱮᱭᱟ ᱡᱮ ᱠᱨᱤᱯᱴᱳ ᱠᱟᱨᱮᱱᱥᱤ, ᱵᱟᱰᱟᱭ ᱯᱮ ᱥᱮ ᱵᱟᱯᱮ ᱵᱟᱰᱟᱭᱟ, ᱛᱚᱵᱮ ᱮᱱᱨᱮᱦᱚᱸ ᱵᱟᱰᱟᱭ ᱞᱟᱹᱜᱤᱫ ᱤᱧ ᱞᱟᱹᱭᱮᱫ ᱠᱟᱱᱟ᱾ ᱠᱨᱤᱯᱴᱳ ᱠᱟᱨᱮᱱᱥᱤ ᱫᱚ ᱦᱩᱭᱩᱜ ᱠᱟᱱᱟ, ᱡᱟᱦᱟᱸ ᱠᱚᱫᱚ ᱠᱚ ᱢᱮᱛᱟᱜ ᱠᱟᱱᱟ, ᱡᱚᱛᱚ ᱠᱷᱚᱡ ᱯᱷᱮᱢᱟᱥ ᱠᱟᱨᱮᱱᱥᱤ ᱫᱚ ᱦᱩᱭᱩᱜ ᱠᱟᱱᱟ ᱵᱤᱴᱠᱚᱭᱮᱱ, ᱡᱟᱦᱟᱸ ᱫᱚ ᱟᱯᱮ ᱯᱮ ᱵᱟᱰᱟᱭᱟ᱾ ᱱᱤᱛᱚᱜ ᱱᱚᱣᱟ ᱨᱮᱱᱟᱜ ᱫᱟᱢ ᱦᱩᱭᱩᱜ ᱠᱟᱱᱟ 30 ᱞᱟᱠᱷ ᱜᱟᱱ ᱢᱤᱫᱴᱟᱝ ᱠᱚᱭᱮᱱ ᱨᱮᱱᱟᱜ᱾ ᱟᱨ ᱡᱟᱦᱟᱸ ᱱᱤᱭᱟᱹ ᱯᱨᱚᱛᱷᱚᱢ ᱡᱟᱦᱟᱸ ᱫᱚᱢ ᱩᱰᱩᱝ ᱞᱮᱱᱟ, 2009 ᱥᱟᱞ ᱨᱮ ᱩᱰᱩᱝ ᱞᱮᱱᱟ, ᱩᱱ ᱡᱚᱠᱷᱚᱡ ᱯᱟᱥᱮᱡ 6 ᱯᱚᱭᱥᱟ ᱞᱮᱠᱟ ᱱᱤᱭᱟᱹ ᱨᱮᱱᱟᱜ ᱫᱟᱢ ᱛᱟᱦᱮᱸ ᱠᱟᱱᱟ ᱢᱤᱫᱴᱟᱝ ᱠᱚᱭᱮᱱ ᱨᱮᱱᱟᱜ᱾ ᱟᱨ ᱱᱤᱛᱚᱜᱟᱜ ᱱᱤᱭᱟᱹ ᱵᱤᱴᱠᱚᱭᱮᱱ ᱱᱤᱛᱚᱜ ᱡᱟᱦᱟᱸ ᱥᱚᱢᱚᱭ 2023, ᱱᱤᱛᱚᱜ 30 ᱞᱟᱠᱷ ᱴᱟᱠᱟ ᱱᱤᱭᱟᱹ ᱨᱮᱱᱟᱜ ᱫᱟᱢ ᱢᱮᱱᱟᱜᱼᱟ ᱢᱤᱫᱴᱟᱝ ᱠᱚᱭᱮᱱ ᱨᱮᱱᱟᱜ᱾ ᱡᱩᱫᱤ ᱤᱧ ᱡᱚᱠᱷᱚᱡ ᱨᱮ ᱡᱩᱫᱤ 6 ᱯᱚᱭᱥᱟ ᱛᱮ ᱡᱟᱦᱟᱸᱭ ᱢᱤᱫ ᱦᱚᱲᱮ ᱦᱟᱛ ᱠᱟᱜ ᱠᱷᱟᱡ, ᱛᱟᱦᱚᱞᱮ ᱱᱤᱛᱚᱜ 30 ᱞᱟᱠᱷ ᱴᱟᱠᱟ ᱩᱱᱤᱭᱟᱜ ᱦᱩᱭ ᱠᱚᱜ ᱛᱟᱭᱟ᱾ ᱟᱫᱚ ᱱᱚᱝᱠᱟᱱᱟᱜ ᱜᱮ ᱠᱨᱤᱯᱴᱳ ᱠᱟᱨᱮᱱᱥᱤ, ᱡᱟᱦᱟᱸ ᱫᱚ ᱱᱚᱣᱟ ᱨᱮᱜᱮ ᱯᱚᱭᱥᱟ ᱞᱟᱜᱟᱣ, ᱢᱤᱫ ᱠᱟᱛᱷᱟ ᱨᱮ ᱡᱩᱫᱤ ᱱᱚᱣᱟ ᱨᱮ ᱯᱚᱭᱥᱟᱢ ᱞᱟᱜᱟᱣᱟ, ᱛᱚ ᱱᱚᱝᱠᱟ ᱟᱢᱟᱜ ᱯᱚᱭᱥᱟ ᱦᱩᱭᱩᱜ ᱛᱟᱢᱟ᱾ 2 ᱞᱟᱠᱷ ᱴᱟᱠᱟ ᱡᱩᱫᱤᱢ ᱞᱟᱜᱟᱣᱟ, ᱛᱟᱦᱚᱞᱮ ᱱᱚᱝᱠᱟ 20 ᱛᱷᱮᱠᱮ 21,000 ᱴᱟᱠᱟᱢ ᱧᱟᱢᱟ᱾ 1.5 ᱞᱟᱠᱷ ᱴᱟᱠᱟ ᱡᱩᱫᱤᱢ ᱞᱟᱜᱟᱣᱟ, ᱟᱢᱟᱜ 16 ᱛᱷᱮᱠᱮ 18,000 ᱴᱟᱠᱟ ᱢᱟᱱᱛᱷᱞᱤ ᱦᱩᱭᱩᱜ ᱛᱟᱢᱟ᱾ ᱚᱱᱠᱟ ᱜᱮ 1 ᱞᱟᱠᱷ ᱴᱟᱠᱟ ᱡᱩᱫᱤᱢ ᱞᱟᱜᱟᱣᱟ, ᱛᱟᱦᱚᱞᱮ 10-12 ᱦᱟᱡᱟᱨ ᱴᱟᱠᱟ ᱢᱟᱱᱛᱷᱞᱤᱢ ᱧᱟᱢᱟ᱾ ᱛᱚᱵᱮ ᱟᱢᱟᱜ ᱱᱤᱛᱚᱜ ᱡᱟᱦᱟᱸ ᱛᱤᱱᱟᱹᱜ ᱠᱩᱞᱟᱹᱣ ᱢᱮᱱᱟᱜ ᱛᱟᱢᱟ, ᱚᱱᱟ ᱪᱮᱛᱟᱱ ᱨᱮ ᱟᱢ ᱱᱤᱛᱚᱜ ᱯᱚᱭᱥᱟᱢ ᱞᱟᱜᱟᱣ ᱫᱟᱲᱮᱭᱟᱜᱼᱟ᱾ ᱱᱤᱛᱚᱜ ᱠᱟᱛᱷᱟ ᱦᱩᱭᱩᱜ ᱠᱟᱱᱟ ᱡᱮ ᱱᱩᱠᱩ ᱡᱟᱦᱟᱸ ᱠᱨᱤᱯᱴᱳ ᱠᱟᱨᱮᱱᱥᱤ, ᱱᱚᱣᱟ ᱠᱤᱨᱤᱧ ᱟᱹᱠᱷᱨᱤᱧ, ᱱᱚᱣᱟ ᱤᱱᱰᱤᱭᱟ ᱨᱮ ᱞᱤᱜᱮᱞ ᱜᱮᱭᱟ ᱥᱮ ᱵᱟᱝ ᱞᱤᱜᱮᱞ ᱜᱮᱭᱟ? ᱱᱚᱣᱟ ᱫᱚ ᱮᱠᱪᱩᱭᱮᱞᱤ ᱱᱚᱣᱟ ᱦᱚᱸ ᱤᱱᱰᱤᱭᱟ ᱨᱮ ᱞᱤᱜᱮᱞ ᱜᱮᱭᱟ᱾ ᱱᱚᱣᱟ ᱥᱟᱞᱟᱜ ᱛᱮ ᱡᱟᱦᱟᱸ ᱤᱱᱴᱟᱨᱱᱮᱥᱱᱟᱞ ᱡᱟᱦᱟᱸ ᱠᱚ ᱫᱤᱥᱚᱢ ᱢᱮᱱᱟᱜᱼᱟ, ᱱᱚᱣᱟ ᱠᱚ ᱫᱤᱥᱚᱢ ᱨᱮᱦᱚᱸ ᱟᱭᱢᱟ ᱡᱟᱭᱜᱟ ᱨᱮ ᱞᱤᱜᱮᱞ ᱜᱮᱭᱟ᱾ ᱟᱨ ᱱᱚᱣᱟᱛᱮ ᱟᱭᱢᱟ ᱦᱚᱲ ᱠᱚ ᱞᱮᱱᱫᱮᱱᱚᱜ ᱠᱟᱱᱟ᱾ ᱟᱨ ᱱᱚᱣᱟ ᱠᱨᱤᱯᱴᱳ ᱠᱟᱨᱮᱱᱥᱤ ᱡᱟᱦᱟᱸ ᱠᱚ ᱟᱭᱢᱟ ᱰᱷᱮᱨ ᱠᱟᱨᱮᱱᱥᱤ ᱢᱮᱱᱟᱜᱼᱟ, ᱡᱟᱦᱟᱸ ᱫᱚ ᱱᱚᱣᱟ ᱵᱤᱴᱠᱚᱭᱮᱱ, ᱱᱚᱣᱟ ᱫᱚ ᱟᱢ ᱯᱚᱭᱥᱟ ᱞᱟᱜᱟᱣ ᱠᱟᱛᱮ ᱫᱚᱦᱚ ᱠᱟᱜ ᱦᱩᱭᱩᱜ ᱛᱟᱢᱟ, ᱛᱚᱵᱮ ᱱᱚᱸᱰᱮ ᱠᱷᱚᱡ ᱟᱢ ᱯᱚᱭᱥᱟ ᱡᱟᱦᱟᱱᱟᱜ ᱫᱚ ᱵᱟᱠᱚ ᱮᱢᱟᱢᱟ᱾ ᱟᱢ ᱱᱚᱣᱟ ᱥᱚᱢᱚᱭ ᱵᱟᱲᱦᱟᱜ ᱥᱟᱞᱟᱜ ᱛᱮ ᱡᱟᱦᱟᱸ ᱵᱤᱴᱠᱚᱭᱮᱱ ᱨᱮᱱᱟᱜ ᱫᱟᱢ ᱵᱟᱲᱦᱟᱜᱼᱟ, ᱚᱱᱟ ᱫᱟᱢ ᱡᱟᱦᱟᱸ ᱵᱟᱲᱦᱟᱜᱼᱟ, ᱚᱱᱟ ᱟᱹᱠᱷᱨᱤᱧ ᱠᱟᱛᱮ ᱟᱢ ᱱᱚᱣᱟ ᱯᱚᱭᱥᱟᱢ ᱧᱟᱢ ᱫᱟᱲᱮᱭᱟᱜᱼᱟ᱾ ᱛᱚᱵᱮ ᱱᱚᱣᱟ ᱡᱟᱦᱟᱸ ᱠᱟᱨᱮᱱᱥᱤ, ᱛᱤᱦᱤᱧᱟᱜ ᱡᱟᱦᱟᱸ ᱠᱟᱨᱮᱱᱥᱤ ᱤᱧᱤᱧ ᱞᱟᱹᱭᱮᱫ ᱠᱟᱱᱟ, ᱱᱚᱣᱟ ᱡᱟᱦᱟᱸ ᱯᱚᱭᱥᱟ ᱧᱟᱢ ᱮᱱᱟ, ᱚᱱᱟ ᱫᱚᱠᱚ ᱢᱮᱛᱟᱜ ᱠᱟᱱᱟ STA᱾ ᱱᱚᱣᱟ STA ᱯᱚᱭᱥᱟ ᱡᱩᱫᱤ ᱟᱢᱮᱢ ᱞᱟᱜᱟᱣᱟ ᱱᱚᱣᱟ ᱪᱮᱛᱟᱱ ᱨᱮ, ᱛᱟᱦᱚᱞᱮ ᱟᱢ ᱱᱚᱝᱠᱟᱱᱟᱜ ᱯᱚᱭᱥᱟ ᱧᱟᱢ ᱞᱟᱹᱜᱤᱫ ᱮᱢ ᱮᱵᱮᱞᱮᱵᱮᱞᱚᱜᱼᱟ, ᱡᱩᱫᱤ ᱟᱢ ᱱᱚᱣᱟ ᱪᱮᱛᱟᱱ ᱨᱮ ᱯᱚᱭᱥᱟᱢ ᱞᱟᱜᱟᱣᱟᱜ ᱠᱟᱱᱟ᱾ ᱟᱨ ᱱᱚᱣᱟ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱥᱳᱞᱟᱨ ᱴᱮᱠᱱᱳ ᱮᱞᱤᱭᱟᱱᱥ᱾ ᱟᱨᱦᱚᱸ ᱱᱚᱣᱟ ᱞᱮᱠᱟᱱᱟᱜ ᱜᱮ ᱟᱨ ᱢᱤᱫᱴᱟᱝ ᱢᱮᱱᱟᱜᱼᱟ, ᱡᱟᱦᱟᱸ ᱫᱚ ᱤᱭᱩᱱᱤᱴᱤ ᱢᱮᱴᱟ ᱠᱚ ᱢᱮᱛᱟᱜᱼᱟ᱾ ᱤᱭᱩᱱᱤᱴᱤ ᱢᱮᱴᱟ᱾ ᱱᱚᱣᱟ ᱤᱭᱩᱱᱤᱴᱤ ᱢᱮᱴᱟ ᱨᱮ ᱡᱩᱫᱤ ᱟᱢ ᱯᱚᱭᱥᱟᱢ ᱞᱟᱜᱟᱣᱟ, ᱛᱟᱦᱚᱞᱮ ᱱᱚᱝᱠᱟ ᱜᱮ ᱟᱢ ᱯᱚᱭᱥᱟ ᱠᱚ ᱮᱢᱟᱢᱟ᱾ ᱱᱤᱛᱚᱜ ᱥᱟᱱᱟᱢ ᱦᱚᱲᱟᱜ ᱢᱤᱫᱴᱟᱝ ᱢᱟᱨᱟᱝ ᱠᱟᱛᱷᱟ, ᱢᱟᱨᱟᱝ ᱥᱚᱢᱚᱥᱥᱟ, ᱡᱮ ᱱᱚᱣᱟ ᱯᱚᱭᱥᱟ ᱤᱧ ᱚᱠᱟ ᱠᱷᱚᱡ ᱤᱧ ᱧᱟᱢᱟ? ᱱᱤᱛᱚᱜ ᱢᱟ ᱤᱧᱟᱹᱜ ᱛᱤᱨᱮ ᱯᱚᱭᱥᱟ ᱵᱟᱹᱱᱩᱜᱼᱟ᱾ ᱛᱚᱵᱮ ᱡᱚᱠᱷᱚᱱ ᱢᱤᱫ ᱦᱚᱲᱮ ᱦᱤᱡᱩᱜᱼᱟ ᱵᱟᱝ, ᱡᱩᱫᱤ ᱢᱮᱛᱟᱢᱟ ᱤᱧ ᱢᱤᱫᱴᱟᱝ ᱜᱚᱵᱷᱚᱨᱢᱮᱱᱴ ᱡᱚᱵ ᱤᱧ ᱮᱢᱟᱢᱟ, ᱜᱚᱵᱷᱚᱨᱢᱮᱱᱴ ᱡᱚᱵ ᱤᱧ ᱮᱢᱟᱢᱟ, ᱛᱟᱦᱚᱞᱮ ᱟᱢ 1 ᱞᱟᱠᱷ ᱥᱮ 2 ᱞᱟᱠᱷ ᱥᱮ 3 ᱞᱟᱠᱷ ᱤᱢᱟᱹᱧ ᱢᱮ ᱟᱨ ᱤᱧ ᱜᱚᱵᱷᱚᱨᱢᱮᱱᱴ ᱡᱚᱵ ᱨᱮᱧ ᱡᱚᱭᱮᱱ ᱠᱟᱢᱟ, ᱱᱚᱝᱠᱟᱱᱟᱜ ᱠᱟᱛᱷᱟ ᱡᱩᱫᱤ ᱢᱮᱛᱟᱢᱟ, ᱟᱢ ᱡᱟᱦᱟᱸ ᱠᱷᱚᱡ ᱜᱮ ᱱᱚᱣᱟ ᱯᱚᱭᱥᱟ ᱠᱤᱱᱛᱩ ᱟᱢ 1 ᱞᱟᱠᱷ 2 ᱞᱟᱠᱷ ᱡᱟᱦᱟᱸ ᱛᱤᱱᱟᱹᱜ ᱜᱮ ᱩᱱᱤ ᱢᱮᱱᱮᱫ ᱠᱟᱱᱟ, ᱚᱱᱟ ᱯᱚᱭᱥᱟ ᱠᱤᱱᱛᱩ ᱟᱢᱮᱢ ᱡᱚᱜᱟᱲ ᱠᱮᱭᱟ᱾ ᱛᱚ ᱚᱠᱟ ᱞᱮᱠᱟᱛᱮᱢ ᱡᱚᱜᱟᱲ ᱠᱮᱭᱟ ᱱᱤᱭᱟᱹ ᱯᱚᱭᱥᱟ? ᱚᱠᱟ ᱠᱷᱚᱱ ᱮᱢ ᱡᱚᱜᱟᱲ ᱠᱮᱭᱟ? ᱛᱚ ᱚᱵᱚᱥᱥᱳᱭ ᱟᱢ ᱪᱮᱫ ᱮᱢ ᱪᱤᱠᱟ ᱠᱮᱭᱟ? ᱚᱠᱚᱭ ᱴᱷᱮᱡ ᱪᱚ, ᱯᱟᱹᱦᱤᱞ ᱰᱟᱦᱟᱨ ᱦᱩᱭᱩᱜ ᱠᱟᱱᱟ, ᱟᱢ ᱚᱠᱚᱭ ᱴᱷᱮᱡ ᱪᱚ ᱟᱢ ᱥᱩᱫ ᱮᱢ ᱦᱟᱛ ᱠᱮᱭᱟ, ᱥᱩᱫ ᱮᱢ ᱦᱟᱛ ᱠᱮᱭᱟ ᱯᱚᱭᱥᱟ, ᱟᱨ ᱚᱱᱠᱟ ᱠᱟᱛᱮ ᱟᱢ ᱱᱤᱭᱟᱹ ᱯᱚᱭᱥᱟᱢ ᱩᱰᱩᱝ ᱠᱮᱭᱟ᱾ ᱫᱚᱥᱟᱨ ᱰᱟᱦᱟᱨ ᱫᱚ ᱦᱩᱭᱩᱜ ᱠᱟᱱᱟ, ᱟᱢᱟᱜ ᱚᱲᱟᱜ ᱨᱮᱱᱟᱜ ᱡᱟᱭᱜᱟ ᱡᱚᱢᱤ ᱢᱮᱱᱟᱜ ᱠᱷᱟᱡ, ᱚᱱᱟ ᱟᱢᱮᱢ ᱵᱟᱹᱭᱥᱟᱹᱣ ᱠᱮᱭᱟ, ᱵᱟᱹᱭᱥᱟᱹᱣ ᱠᱮᱭᱟᱢ ᱥᱩᱫ ᱵᱚᱱᱫᱷᱚᱠ, ᱥᱮᱢ ᱟᱹᱠᱷᱨᱤᱧ ᱠᱮᱭᱟ, ᱡᱟᱦᱟᱸ ᱞᱮᱠᱟ ᱠᱟᱛᱮ ᱜᱮ ᱟᱢ ᱱᱚᱣᱟ ᱯᱚᱭᱥᱟ ᱠᱤᱱᱛᱩ ᱟᱢᱮᱢ ᱡᱚᱜᱟᱲ ᱠᱮᱭᱟ᱾ ᱛᱟᱦᱚᱞᱮ ᱡᱩᱫᱤ ᱟᱢ ᱱᱚᱣᱟ ᱜᱚᱵᱷᱚᱨᱢᱮᱱᱴ ᱡᱚᱵ ᱦᱟᱛ ᱞᱟᱹᱜᱤᱫ ᱱᱤᱭᱟᱹ ᱯᱚᱭᱥᱟ ᱟᱢ ᱠᱷᱮᱛ ᱵᱟᱹᱭᱥᱟᱹᱣ ᱠᱟᱛᱮ ᱦᱩᱭᱩᱜ ᱟᱨ ᱥᱩᱫ ᱠᱟᱛᱮ ᱦᱩᱭᱩᱜ, ᱡᱟᱦᱟᱸ ᱞᱮᱠᱟ ᱠᱟᱛᱮ ᱜᱮ ᱦᱩᱭᱩᱜ, ᱟᱢ ᱱᱚᱣᱟ ᱯᱚᱭᱥᱟᱢ ᱡᱚᱜᱟᱲ ᱮᱫᱟ, ᱛᱟᱦᱚᱞᱮ ᱟᱢ ᱱᱚᱣᱟ ᱨᱮ ᱪᱮᱫᱟᱜ ᱵᱟᱢ ᱞᱟᱜᱟᱣ ᱫᱟᱲᱮᱭᱟᱜᱼᱟ? ᱱᱚᱣᱟ ᱠᱨᱤᱯᱴᱳ ᱨᱮ ᱟᱢ ᱪᱮᱫᱟᱜ ᱯᱚᱭᱥᱟ ᱵᱟᱢ ᱞᱟᱜᱟᱣ ᱫᱟᱲᱮᱭᱟᱜᱼᱟ? ᱡᱩᱫᱤ ᱟᱢ ᱱᱚᱣᱟ ᱨᱮ ᱯᱚᱭᱥᱟᱢ ᱡᱚᱜᱟᱲ ᱫᱟᱲᱮᱭᱟᱜ ᱠᱟᱱᱟ, ᱛᱟᱦᱚᱞᱮ ᱱᱚᱣᱟ ᱨᱮ ᱟᱢ ᱪᱮᱫᱟᱜ ᱵᱟᱢ ᱞᱟᱜᱟᱣ ᱫᱟᱲᱮᱭᱟᱜᱼᱟ? ᱚᱵᱚᱥᱥᱳᱭᱮᱢ ᱞᱟᱜᱟᱣ ᱫᱟᱲᱮᱭᱟᱜᱼᱟ, ᱠᱷᱟᱹᱞᱤ ᱢᱚᱱ ᱨᱮ ᱠᱟᱡᱟᱠ ᱠᱟᱱᱟ, ᱢᱚᱱ ᱨᱮ ᱡᱮ ᱯᱟᱹᱛᱭᱟᱹᱣ ᱠᱟᱱᱟ ᱡᱮ ᱱᱚᱣᱟ ᱨᱮ ᱯᱚᱭᱥᱟ ᱥᱟᱹᱨᱤ ᱜᱮᱠᱚ ᱮᱢᱚᱜ ᱠᱟᱱᱟ᱾ ᱟᱨ ᱡᱩᱫᱤ ᱡᱟᱦᱟᱱᱟᱜ ᱚᱱᱠᱟᱱᱟᱜ ᱥᱚᱱᱫᱮᱦᱚ ᱢᱮᱱᱟᱜᱼᱟ ᱡᱮ ᱤᱧ ᱱᱚᱣᱟ ᱨᱮ 1 ᱞᱟᱠᱷ ᱴᱟᱠᱟ ᱱᱤᱛᱚᱜ ᱤᱧ ᱞᱟᱜᱟᱣᱟ, 1 ᱞᱟᱠᱷ ᱴᱟᱠᱟ ᱞᱟᱜᱟᱣ ᱠᱟᱛᱮ ᱚᱠᱚᱭ ᱵᱟᱲᱟᱭ ᱠᱳᱢᱯᱟᱱᱤ ᱫᱟᱹᱲᱟ ᱥᱮ ᱪᱤᱠᱟᱹᱭᱟ, ᱠᱳᱢᱯᱟᱱᱤ ᱛᱤᱥ ᱦᱚᱸ ᱵᱟᱭ ᱫᱟᱹᱲᱟ᱾ ᱠᱟᱦᱚᱸ ᱡᱩᱫᱤ ᱯᱟᱹᱛᱭᱟᱹᱣ ᱵᱟᱯᱮ ᱟᱹᱭᱠᱟᱹᱣ ᱮᱫᱟ, ᱛᱟᱦᱚᱞᱮ ᱤᱧᱟᱹᱜ ᱡᱟᱦᱟᱸ ᱠᱚᱱᱴᱟᱠᱴ ᱱᱟᱢᱵᱟᱨ ᱧᱮᱞᱟ ᱯᱮ, ᱟᱯᱮ ᱰᱤᱥᱠᱨᱤᱯᱥᱚᱱ ᱨᱮᱯᱮ ᱧᱟᱢᱟ ᱥᱮ ᱠᱚᱢᱮᱱᱴ ᱵᱚᱠᱥ ᱨᱮᱧ ᱠᱚᱢᱮᱱᱴ ᱠᱟᱜ ᱠᱟᱱᱟ᱾ ᱡᱩᱫᱤ ᱟᱯᱮ ᱯᱟᱹᱛᱭᱟᱹᱣ ᱵᱟᱯᱮ ᱟᱹᱭᱠᱟᱹᱣ ᱮᱫᱟ, ᱛᱟᱦᱚᱞᱮ ᱤᱧ ᱤᱢᱟᱹᱧ ᱯᱮ ᱯᱚᱭᱥᱟ, ᱯᱚᱭᱥᱟ ᱤᱧ ᱤᱢᱟᱹᱧ ᱯᱮ, ᱟᱨ ᱟᱯᱮ ᱥᱮ ᱤᱧ ᱥᱟᱞᱟᱜ ᱜᱮ ᱧᱟᱯᱟᱢ ᱠᱟᱛᱮ ᱟᱯᱮ ᱥᱴᱮᱢᱯ ᱯᱮᱯᱟᱨ ᱤᱧ ᱚᱞ ᱟᱯᱮᱭᱟ ᱡᱮ ᱱᱩᱭ ᱦᱚᱲ ᱛᱤᱦᱤᱧ ᱥᱴᱮᱢᱯ ᱯᱮᱯᱟᱨ ᱤᱧ ᱚᱞ ᱟᱢᱟ, ᱥᱴᱮᱢᱯ ᱯᱮᱯᱟᱨ ᱤᱧ ᱚᱞ ᱟᱢᱟ, ᱟᱨ ᱱᱩᱭ ᱦᱚᱲ ᱛᱤᱦᱤᱧ ᱤᱧ ᱵᱤᱡᱽᱱᱮᱥ ᱵᱟᱠᱷᱨᱟ ᱛᱮ 1 ᱞᱟᱠᱷ ᱴᱟᱠᱟᱭ ᱮᱢᱟᱫᱤᱧᱟ᱾ ᱱᱩᱭ ᱦᱚᱲ ᱢᱟᱱᱛᱷᱞᱤ ᱤᱧ 1 ᱞᱟᱠᱷ ᱴᱟᱠᱟᱭ ᱮᱢᱟᱫᱤᱧ ᱠᱷᱟᱡ ᱤᱧ 10 ᱛᱷᱮᱠᱮ 12 ᱦᱟᱡᱟᱨ ᱴᱟᱠᱟᱧ ᱮᱢᱟᱭᱟ᱾ ᱱᱚᱣᱟ ᱤᱧ ᱥᱴᱮᱢᱯ ᱯᱮᱯᱟᱨ ᱨᱮ ᱵᱟᱨ ᱯᱮ ᱦᱚᱲ ᱠᱚ ᱛᱟᱦᱮᱱᱟ, ᱩᱱᱠᱩᱣᱟᱜ ᱥᱟᱹᱠᱷᱤ ᱛᱟᱦᱮᱱᱟ, ᱥᱟᱞᱟᱜ ᱛᱮ ᱡᱟᱦᱟᱸᱭ ᱤᱧ ᱯᱚᱭᱥᱟᱧ ᱦᱟᱛᱟᱣᱮᱫ ᱠᱟᱱᱟ, ᱤᱧᱟᱹᱜ ᱥᱤᱜᱽᱱᱮᱪᱟᱨ ᱛᱟᱦᱮᱱᱟ, ᱥᱟᱞᱟᱜ ᱛᱮ ᱡᱟᱦᱟᱸᱭ ᱯᱚᱭᱥᱟᱭ ᱮᱢᱟ, ᱩᱱᱤᱭᱟᱜ ᱦᱚᱸ ᱥᱤᱜᱽᱱᱮᱪᱟᱨ ᱛᱟᱦᱮᱱᱟ᱾ ᱱᱚᱝᱠᱟ ᱠᱟᱛᱮ ᱤᱧ ᱜᱮᱨᱮᱱᱴᱤᱧ ᱮᱢ ᱫᱟᱲᱮᱭᱟᱯᱮᱭᱟ᱾ ᱟᱯᱮ ᱡᱩᱫᱤ ᱤᱱᱴᱟᱨᱮᱥᱴ ᱢᱮᱱᱟᱜ ᱯᱮᱭᱟ, ᱛᱟᱦᱚᱞᱮ ᱡᱟᱦᱟᱸ ᱰᱤᱥᱠᱨᱤᱯᱥᱚᱱ ᱨᱮ ᱡᱟᱦᱟᱸ ᱱᱟᱢᱵᱟᱨ ᱢᱮᱱᱟᱜᱼᱟ, ᱚᱱᱟᱨᱮ ᱚᱵᱚᱥᱥᱳᱭ ᱠᱚᱱᱴᱟᱠᱴ ᱯᱮ ᱟᱨ ᱠᱚᱱᱴᱟᱠᱴ ᱠᱟᱛᱮ ᱡᱳᱜᱟᱡᱳᱜᱽ ᱯᱮ᱾ ᱱᱚᱣᱟ ᱥᱩᱡᱳᱜᱽ ᱱᱤᱛᱚᱜ ᱢᱮᱱᱟᱜᱼᱟ, ᱚᱵᱚᱥᱥᱳᱭ ᱱᱚᱣᱟ ᱥᱩᱡᱳᱜᱽ ᱨᱮᱱᱟᱜ ᱯᱷᱟᱭᱫᱟ ᱩᱴᱷᱟᱹᱣ ᱯᱮ᱾ ᱟᱨ ᱡᱩᱫᱤ ᱯᱮ ᱜᱩᱱᱟᱹᱱᱚᱜᱼᱟ, ᱚᱠᱚ ᱵᱟᱲᱟᱭ ᱱᱚᱣᱟ ᱥᱟᱹᱨᱤ ᱜᱮᱭᱟ ᱥᱮ ᱵᱟᱝ ᱥᱟᱹᱨᱤ ᱜᱮᱭᱟ, ᱚᱱᱟ ᱥᱟᱹᱨᱤ ᱜᱮᱭᱟ ᱥᱮ ᱵᱟᱝ ᱥᱟᱹᱨᱤ ᱜᱮᱭᱟ, ᱚᱱᱟ ᱞᱟᱹᱜᱤᱫ ᱢᱟ ᱤᱧ ᱱᱚᱰᱮ ᱤᱧ ᱜᱮᱨᱮᱱᱴᱤᱧ ᱮᱢᱟ ᱯᱮ ᱠᱟᱱᱟ, ᱥᱴᱮᱢᱯ ᱯᱮᱯᱟᱨ, ᱡᱟᱦᱟᱸ ᱫᱚ ᱱᱚᱣᱟ ᱠᱟᱹᱱᱩᱱᱤ ᱠᱟᱨᱵᱟᱭ ᱥᱮ ᱡᱟᱦᱟᱸ ᱞᱮᱠᱟ ᱠᱟᱹᱱᱩᱱᱤ ᱵᱮᱵᱚᱥᱛᱷᱟ ᱢᱮᱱᱟᱜᱼᱟ, ᱱᱚᱣᱟ ᱨᱮ ᱱᱚᱣᱟᱢ ᱤᱭᱩᱡᱽ ᱫᱟᱲᱮᱭᱟᱜᱼᱟ᱾ ᱯᱚᱨᱮᱛᱮ ᱡᱩᱫᱤ ᱡᱟᱦᱟᱱᱟᱜ ᱠᱚ ᱜᱷᱚᱴᱚᱱᱟ ᱜᱷᱚᱴᱟᱜᱼᱟ, ᱡᱮ ᱯᱚᱭᱥᱟᱭ ᱦᱟᱛ ᱠᱮᱫᱟ, ᱡᱚᱢ ᱠᱮᱫᱟ, ᱪᱤᱠᱟᱹ ᱠᱮᱫᱟᱭ, ᱱᱚᱝᱠᱟᱱᱟᱜ ᱜᱩᱱᱟᱹᱱ ᱡᱩᱫᱤ ᱢᱮᱱᱟᱜᱼᱟ, ᱛᱟᱦᱚᱞᱮ ᱱᱚᱣᱟ ᱟᱯᱮ ᱤᱭᱩᱡᱽ ᱫᱟᱲᱮᱭᱟᱜᱼᱟ ᱯᱮ᱾ ᱯᱚᱨᱮᱛᱮ ᱟᱭᱢᱟ ᱨᱚᱠᱚᱢ ᱡᱟᱦᱟᱸ ᱯᱨᱚᱥᱮᱥ ᱢᱮᱱᱟᱜᱼᱟ, ᱟᱭᱤᱱᱤ ᱵᱮᱵᱚᱥᱛᱷᱟ ᱢᱮᱱᱟᱜᱼᱟ, ᱚᱱᱟ ᱟᱯᱮ ᱯᱮ ᱠᱚᱨᱟᱣ ᱫᱟᱲᱮᱭᱟᱜᱼᱟ᱾ ᱛᱚ ᱡᱟᱦᱟᱸ ᱜᱮ ᱟᱭᱰᱤᱭᱟᱧ ᱞᱟᱹᱭ ᱠᱮᱫ, ᱡᱟᱦᱟᱸᱭ ᱜᱮ ᱤᱱᱴᱟᱨᱮᱥᱴ ᱢᱮᱱᱟᱜ ᱯᱮᱭᱟ, ᱚᱵᱚᱥᱥᱳᱭ ᱟᱯᱮ ᱡᱳᱜᱟᱡᱳᱜᱽ ᱯᱮ᱾ ᱠᱟᱨᱚᱱ ᱟᱵᱚ ᱵᱚᱱ ᱵᱟᱲᱟᱭᱟ, ᱡᱩᱫᱤ ᱜᱚᱵᱷᱚᱨᱱᱢᱮᱱᱴ ᱡᱚᱵ ᱟᱵᱚ ᱵᱚᱱ ᱪᱟᱞᱟᱜᱼᱟ, ᱛᱟᱦᱚᱞᱮ ᱟᱵᱚ ᱚᱸᱰᱮ ᱠᱚᱢᱯᱤᱴᱤᱥᱚᱱ ᱞᱟᱜᱟᱣ ᱵᱚᱱᱟ, ᱢᱤᱫᱴᱟᱝ ᱮᱠ ᱱᱟᱢᱵᱟᱨ ᱠᱚᱢᱯᱤᱴᱤᱥᱚᱱ ᱟᱵᱚ ᱞᱟᱜᱟᱣ ᱵᱚᱱ ᱜᱮᱭᱟ᱾ ᱱᱚᱰᱮ ᱠᱚᱢᱯᱤᱴᱤᱥᱚᱱ ᱪᱷᱟᱲᱟ ᱟᱵᱚ ᱱᱚᱰᱮ ᱵᱟᱵᱚᱱ ᱮᱞᱟᱜᱼᱟ᱾ ᱛᱟᱨ ᱩᱯᱚᱨᱮ ᱟᱨ ᱢᱤᱫᱴᱟᱝ ᱠᱚᱢᱯᱤᱴᱤᱥᱚᱱ ᱢᱮᱱᱟᱜᱼᱟ, ᱡᱟᱦᱟᱸ ᱫᱚ ᱟᱵᱚ ᱱᱚᱰᱮ ᱢᱟᱱᱤ ᱞᱟᱜᱟᱣ ᱵᱚᱱᱟ, ᱡᱟᱦᱟᱸ ᱫᱚ ᱰᱳᱱᱮᱥᱚᱱ᱾ ᱱᱚᱣᱟ ᱰᱳᱱᱮᱥᱚᱱ ᱡᱩᱫᱤ ᱟᱢ ᱵᱟᱢ ᱮᱢᱟ, ᱛᱟᱦᱚᱞᱮ ᱟᱢ ᱚᱠᱚᱭ ᱦᱚᱸ ᱵᱟᱭ ᱵᱮᱸᱜᱮᱫ ᱟᱢᱟ, ᱡᱟᱦᱟᱸ ᱛᱤᱱᱟᱹᱜ ᱱᱟᱢᱵᱟᱨ ᱢᱮᱱᱟᱜ ᱛᱟᱢ᱾ ᱟᱨ ᱤᱱᱟᱹ ᱫᱚᱥᱟᱨ ᱦᱩᱭᱩᱜ ᱠᱟᱱᱟ, ᱟᱵᱚ ᱡᱟᱦᱟᱸ ᱮᱥᱴᱤ ᱜᱤᱫᱽᱨᱟᱹ ᱠᱚ ᱢᱮᱱᱟᱜ ᱵᱚᱱᱟ, ᱟᱵᱚ ᱮᱥᱴᱤ ᱜᱤᱫᱽᱨᱟᱹ ᱠᱚᱢᱟ ᱟᱵᱟᱨ ᱪᱮᱫ ᱪᱤᱠᱟᱹᱜ ᱠᱟᱱᱟ, ᱱᱚᱰᱮ ᱟᱵᱚᱣᱟᱜ ᱡᱟᱦᱟᱸ ᱮᱥᱴᱤ ᱱᱤᱛᱚᱜ ᱯᱚᱪᱷᱤᱢ ᱵᱚᱝᱜᱚ ᱥᱚᱨᱠᱟᱨᱮᱢ ᱢᱮᱱ ᱟᱨ ᱵᱷᱟᱨᱚᱛ ᱥᱚᱨᱠᱟᱨᱮᱢ ᱢᱮᱱ, ᱯᱷᱮᱠ ᱮᱥᱴᱤ ᱥᱟᱨᱴᱤᱯᱷᱤᱠᱮᱴ ᱛᱮ ᱦᱚᱲ ᱠᱚ ᱵᱚᱞᱚᱜ ᱠᱟᱱᱟ᱾ ᱡᱟᱦᱟᱸ ᱥᱩᱡᱳᱜᱽ ᱟᱵᱚᱣᱟᱜ ᱛᱟᱦᱮᱸ ᱠᱟᱱ ᱛᱟᱵᱚᱱᱟ ᱨᱤᱡᱟᱨᱵᱷᱮᱥᱚᱱ ᱨᱮᱱᱟᱜ, ᱚᱱᱟ ᱨᱮᱦᱚᱸ ᱟᱵᱚ ᱵᱚᱱ ᱪᱤᱠᱟᱹᱜ ᱠᱟᱱᱟ, ᱱᱚᱰᱮ ᱟᱵᱚ ᱵᱚᱱ ᱮᱲᱮ ᱦᱚᱪᱚᱜ ᱠᱟᱱᱟ᱾ ᱛᱚ ᱚᱱᱟ ᱞᱮᱠᱟᱛᱮ ᱱᱚᱣᱟ ᱟᱹᱰᱤ ᱢᱟᱨᱟᱝ ᱢᱤᱫᱴᱟᱝ ᱥᱩᱡᱳᱜᱽ ᱠᱟᱱᱟ᱾ ᱡᱟᱦᱟᱸᱭ ᱠᱚᱜᱮ ᱱᱚᱣᱟ ᱨᱮ ᱤᱱᱴᱟᱨᱮᱥᱴᱮᱰ ᱢᱮᱱᱟᱜ ᱯᱮᱭᱟ, ᱢᱮᱱ ᱫᱟᱯᱮ ᱡᱮ ᱪᱟᱹᱠᱨᱤᱭᱟᱹᱧ ᱤᱧ ᱦᱚᱸ, ᱤᱧᱟᱹᱜ ᱡᱟᱦᱟᱸ ᱧᱩᱛᱩᱢ ᱚᱱᱟ ᱤᱧᱤᱧ ᱨᱟᱠᱟᱵ ᱛᱤᱧᱟ, ᱤᱧᱟᱹᱜ ᱡᱟᱦᱟᱸ ᱚᱲᱟᱜ ᱨᱮᱱᱟᱜ ᱟᱨᱛᱷᱤᱠ ᱥᱚᱢᱚᱥᱥᱟ, ᱡᱟᱦᱟᱸ ᱴᱟᱠᱟ ᱢᱟᱹᱱᱤ ᱨᱮᱱᱟᱜ ᱥᱚᱢᱚᱥᱥᱟ ᱢᱮᱱᱟᱜᱼᱟ, ᱚᱱᱟᱧ ᱥᱚᱢᱟᱫᱷᱟᱱ ᱛᱤᱧᱟ, ᱛᱟᱦᱚᱞᱮ ᱟᱯᱮ ᱱᱚᱣᱟ ᱠᱟᱹᱢᱤ ᱯᱮ ᱠᱟᱹᱢᱤ ᱫᱟᱲᱮᱭᱟᱜᱼᱟ᱾ ᱟᱨ ᱪᱮᱫ ᱦᱚᱸ ᱵᱟᱝ ᱪᱤᱠᱟᱹ ᱦᱩᱭᱩᱜᱼᱟ᱾ ᱟᱢ ᱯᱚᱭᱥᱟ ᱞᱟᱜᱟᱣ ᱠᱟᱜ ᱢᱮ, ᱡᱟᱹᱯᱤᱫ ᱠᱟᱜ ᱢᱮ, ᱜᱤᱛᱤᱡ ᱠᱚᱜ ᱢᱮ, ᱡᱟᱦᱟᱸ ᱨᱮ ᱫᱟᱬᱟᱱ ᱢᱮ, ᱢᱮᱞᱟ ᱯᱟᱛᱟ ᱡᱟᱦᱟᱸ ᱥᱮᱫ ᱜᱮ ᱪᱟᱞᱟᱜ ᱢᱮ, ᱠᱳᱱᱳ ᱯᱨᱚᱵᱞᱮᱢ ᱵᱟᱹᱱᱩᱜᱼᱟ᱾ ᱟᱢ ᱢᱟᱱᱛᱷᱞᱤ ᱟᱢ ᱡᱟᱦᱟᱸ ᱡᱩᱫᱤ 1 ᱞᱟᱠᱷ ᱴᱟᱠᱟ ᱡᱩᱫᱤᱢ ᱞᱟᱜᱟᱣᱟ, ᱛᱟᱦᱚᱞᱮ ᱟᱢ 10-12 ᱦᱟᱡᱟᱨ ᱴᱟᱠᱟ ᱢᱟᱱᱛᱷᱞᱤᱢ ᱧᱟᱢ ᱤᱫᱤᱭᱟ᱾ ᱱᱚᱣᱟ ᱫᱚ ᱟᱢ ᱜᱤᱛᱤᱡ ᱠᱚᱜ, ᱡᱟᱹᱯᱤᱫ ᱠᱟᱜ ᱟᱨ ᱡᱟᱦᱟᱸ ᱞᱮᱠᱟ ᱠᱟᱜ ᱮᱢ, ᱟᱢ ᱱᱚᱣᱟ ᱯᱚᱭᱥᱟᱢ ᱧᱟᱢ ᱜᱮᱭᱟ᱾ ᱥᱟᱞᱟᱜ ᱛᱮ ᱫᱟᱜ ᱠᱟᱱ, ᱡᱟᱹᱯᱩᱫ ᱠᱟᱱ, ᱟᱨ ᱥᱤᱛᱩᱝ ᱠᱟᱱ, ᱟᱨ ᱠᱷᱚᱨᱟ ᱠᱟᱱ, ᱱᱚᱣᱟ ᱪᱮᱫ ᱦᱚᱸ ᱵᱟᱭ ᱧᱮᱞᱟ, ᱯᱚᱭᱥᱟ ᱢᱟᱱᱛᱷᱞᱤ ᱟᱢᱟᱜ ᱦᱤᱡᱩᱜ ᱛᱮᱜᱮ ᱛᱟᱦᱮᱱ ᱛᱟᱢᱟ᱾ ᱛᱚᱵᱮ ᱟᱨ ᱢᱤᱫᱴᱟᱝ ᱠᱟᱛᱷᱟ, ᱡᱟᱦᱟᱸ ᱟᱢ ᱱᱚᱰᱮ ᱯᱚᱭᱥᱟ ᱠᱤᱱᱛᱩ ᱟᱢ 50,000 ᱴᱟᱠᱟ, 1 ᱞᱟᱠᱷ ᱴᱟᱠᱟ ᱦᱚᱭᱛᱳᱢ ᱡᱚᱢᱟᱣ ᱠᱟᱫᱟ, 1 ᱞᱟᱠᱷ ᱴᱟᱠᱟᱢ ᱡᱚᱢᱟᱣ ᱠᱟᱫᱟ, ᱱᱚᱰᱮ ᱟᱢ ᱰᱤᱯᱚᱡᱤᱴ ᱠᱟᱫᱟ, ᱡᱟᱦᱟᱸ ᱫᱚ ᱟᱢ ᱢᱟᱱᱛᱷᱞᱤ 10,000 ᱛᱷᱮᱠᱮ 12,000 ᱴᱟᱠᱟ ᱧᱟᱢ ᱞᱟᱹᱜᱤᱫ᱾ ᱛᱚᱵᱮ ᱟᱢ ᱱᱚᱣᱟ ᱯᱚᱭᱥᱟ, ᱱᱚᱜᱼᱚ ᱱᱟ ᱡᱟᱦᱟᱸ ᱯᱚᱭᱥᱟ, ᱱᱚᱣᱟ ᱯᱚᱭᱥᱟ ᱠᱤᱱᱛᱩ ᱟᱢᱟᱜ ᱠᱨᱤᱯᱴᱳ ᱨᱮᱢ ᱞᱟᱜᱟᱣ ᱠᱟᱜᱼᱟ, ᱵᱟᱝ? ᱠᱨᱤᱯᱴᱳ ᱨᱮᱢ ᱞᱟᱜᱟᱣ ᱠᱟᱫᱟ, ᱛᱚ ᱠᱨᱤᱯᱴᱳ ᱡᱟᱦᱟᱸ ᱟᱢ ᱛᱤᱱᱟᱹᱜ ᱪᱚᱢ ᱧᱟᱢ ᱠᱮᱫᱟ, ᱦᱚᱭᱛᱳ 1 ᱞᱟᱠᱷ ᱴᱟᱠᱟ ᱛᱮ ᱟᱢ ᱦᱚᱭᱛᱳ ᱦᱩᱭ ᱫᱟᱲᱮᱭᱟᱜᱼᱟ ᱯᱟᱥᱮᱡ ᱟᱢ 2000 ᱯᱤᱥ ᱮᱢ ᱧᱟᱢ ᱠᱟᱫᱟ ᱠᱨᱤᱯᱴᱳ, ᱡᱟᱦᱟᱸ ᱠᱨᱤᱯᱴᱳ ᱠᱟᱨᱮᱱᱥᱤ ᱢᱮᱱᱟᱜᱼᱟ, ᱡᱟᱦᱟᱸ ᱠᱨᱤᱯᱴᱳ ᱢᱟᱱᱮ ᱠᱚᱭᱮᱱ ᱢᱮᱱᱟᱜᱼᱟ, ᱚᱱᱟ ᱟᱢ 2000 ᱴᱤᱢ ᱧᱟᱢ ᱠᱟᱫᱟ᱾ ᱛᱟᱦᱚᱞᱮ ᱱᱚᱣᱟ 2000 ᱴᱤ ᱠᱚᱭᱮᱱ ᱱᱤᱛᱚᱜ ᱦᱳᱭᱛᱳ ᱦᱩᱭ ᱫᱟᱲᱮᱭᱟᱜᱼᱟ 10 ᱴᱟᱠᱟ ᱠᱟᱛᱮ ᱢᱤᱫᱴᱟᱝ ᱠᱚᱭᱮᱱ ᱦᱩᱭ ᱫᱟᱲᱮᱭᱟᱜᱼᱟ᱾ ᱛᱚ ᱱᱚᱣᱟ ᱠᱤᱱᱛᱩ ᱟᱨᱦᱚᱸ ᱡᱩᱫᱤ ᱟᱢ ᱱᱚᱣᱟ ᱫᱚᱦᱚᱭᱟ, 16 ᱢᱟᱥ ᱫᱚᱦᱚ ᱛᱮᱜᱮ ᱦᱩᱭᱩᱜ ᱛᱟᱢᱟ, ᱤᱱᱟᱹ ᱯᱚᱨᱮᱢ ᱟᱹᱠᱷᱨᱤᱧᱟ, ᱛᱚ ᱢᱤᱫᱴᱟᱝ ᱠᱚᱭᱮᱱ ᱨᱮᱱᱟᱜ ᱫᱟᱢ ᱡᱟᱦᱟᱸ 10 ᱴᱟᱠᱟ ᱛᱮ ᱱᱤᱛᱚᱜ ᱮᱢ ᱠᱤᱨᱤᱧ ᱠᱮᱫᱟ, ᱱᱤᱭᱟᱹ ᱨᱮᱱᱟᱜ ᱫᱟᱢ 50 ᱴᱟᱠᱟ ᱦᱩᱭ ᱫᱟᱲᱮᱭᱟᱜᱼᱟ᱾ ᱩᱱ ᱡᱚᱠᱷᱚᱱ ᱡᱩᱫᱤᱢ ᱟᱹᱠᱷᱨᱤᱧᱟ, ᱛᱟᱦᱚᱞᱮ ᱟᱢ ᱡᱟᱦᱟᱸ 1 ᱞᱟᱠᱷ ᱴᱟᱠᱟ ᱛᱮ, 10 ᱴᱟᱠᱟ ᱫᱟᱢ ᱠᱟᱛᱮ ᱟᱢ 2000 ᱴᱤ ᱠᱚᱭᱮᱱ ᱮᱢ ᱠᱤᱨᱤᱧ ᱞᱮᱫᱟ, ᱚᱱᱟᱜᱮ ᱡᱚᱠᱷᱚᱱ 50 ᱴᱟᱠᱟ ᱠᱟᱛᱮ ᱦᱩᱭᱩᱜᱼᱟ, ᱩᱱ ᱡᱚᱠᱷᱚᱱ ᱟᱢ 2000 ᱴᱟᱠᱟ ᱠᱟᱛᱮ ᱡᱩᱫᱤ ᱚᱱᱟ 2000 ᱴᱤ ᱠᱚᱭᱮᱱ ᱡᱩᱫᱤ ᱟᱢ 50 ᱴᱟᱠᱟ ᱠᱟᱛᱮᱢ ᱟᱹᱠᱷᱨᱤᱧᱟ, 2000 ᱴᱤ ᱠᱚᱭᱮᱱ ᱡᱩᱫᱤ ᱟᱢ 50 ᱴᱟᱠᱟ ᱠᱟᱛᱮᱢ ᱟᱹᱠᱷᱨᱤᱧᱟ, ᱛᱟᱦᱚᱞᱮ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱛᱤᱱᱟᱹᱜ ᱫᱟᱢ ᱦᱩᱭ ᱫᱟᱲᱮᱭᱟᱜᱼᱟ᱾ ᱛᱚ ᱡᱟᱦᱟᱸᱭ ᱠᱚ ᱤᱱᱴᱟᱨᱮᱥᱴ ᱢᱮᱱᱟᱜ ᱯᱮᱭᱟ, ᱛᱚ ᱚᱵᱚᱥᱥᱳᱭ ᱟᱯᱮ ᱡᱳᱜᱟᱡᱳᱜᱽ ᱯᱮ᱾ ᱱᱟᱢᱵᱟᱨ ᱱᱚᱰᱮᱧ ᱚᱞᱮᱫ ᱠᱟᱱᱟ, ᱱᱚᱣᱟ ᱱᱟᱢᱵᱟᱨ ᱨᱮ ᱟᱯᱮ ᱯᱮ ᱠᱚᱞ ᱫᱟᱲᱮᱭᱟᱜᱼᱟ ᱟᱨ ᱯᱮ ᱜᱟᱞᱢᱟᱨᱟᱣ ᱫᱟᱲᱮᱭᱟᱜᱼᱟ᱾ ᱯᱩᱨᱟᱹ ᱰᱤᱴᱮᱞᱥ ᱟᱯᱮ ᱜᱟᱞᱢᱟᱨᱟᱣ ᱠᱟᱛᱮ ᱯᱮ ᱵᱟᱰᱟᱭ ᱫᱟᱲᱮᱭᱟᱜᱼᱟ ᱤᱧ ᱴᱷᱮᱱ᱾ ᱡᱟᱦᱟᱸ ᱱᱟᱢᱵᱟᱨ ᱱᱚᱰᱮᱧ ᱚᱞ ᱠᱮᱫᱟ, ᱱᱚᱣᱟ ᱫᱚ ᱤᱧᱟᱹᱜ ᱱᱟᱢᱵᱟᱨ ᱠᱟᱱ ᱜᱮᱭᱟ, ᱥᱮ ᱯᱮ ᱦᱳᱣᱟᱴᱥᱟᱯ ᱫᱟᱲᱮᱭᱟᱜᱼᱟ, ᱦᱳᱣᱟᱴᱥᱟᱯ ᱱᱚᱣᱟ ᱱᱟᱢᱵᱟᱨ ᱜᱮ ᱠᱷᱩᱞᱟᱹᱣ ᱢᱮᱱᱟᱜᱼᱟ᱾ ᱛᱚ ᱚᱵᱚᱥᱥᱳᱭ ᱡᱳᱜᱟᱡᱳᱜᱽ ᱯᱮ᱾ ᱡᱟᱦᱟᱸᱭ ᱠᱚ ᱤᱱᱴᱟᱨᱮᱥᱴᱮᱰ, ᱡᱟᱦᱟᱸᱭ ᱠᱚ ᱱᱚᱣᱟ ᱨᱮ ᱢᱚᱱ ᱢᱮᱱᱟᱜ ᱛᱟᱯᱮᱭᱟ, ᱩᱱᱠᱩ ᱜᱮ ᱡᱳᱜᱟᱡᱳᱜᱽ ᱯᱮ, ᱵᱟᱫ ᱵᱟᱹᱠᱤ ᱦᱚᱲ ᱫᱚᱧ ᱢᱮᱱᱟ ᱟᱞᱚᱯᱮ ᱡᱳᱜᱟᱡᱳᱜᱟ, ᱡᱟᱦᱟᱸᱭ ᱠᱚ ᱵᱟᱯᱮ ᱯᱟᱹᱛᱭᱟᱹᱜ ᱠᱟᱱᱟ᱾ ᱟᱨ ᱡᱚᱛᱚ ᱠᱷᱚᱱ ᱤᱢᱯᱚᱨᱴᱮᱱᱴ ᱯᱟᱹᱛᱭᱟᱹᱜ ᱞᱟᱹᱜᱤᱫ ᱤᱧ ᱱᱚᱰᱮ ᱥᱴᱮᱢᱯ ᱯᱮᱯᱟᱨ, ᱟᱯᱮ ᱡᱟᱦᱟᱸ ᱯᱚᱭᱥᱟ ᱯᱮ ᱤᱢᱟᱹᱧᱟ ᱥᱮ, ᱚᱱᱟ ᱯᱚᱭᱥᱟ ᱟᱯᱮ ᱥᱴᱮᱢᱯ ᱯᱮᱯᱟᱨ ᱠᱟᱛᱮ ᱯᱮ ᱤᱢᱟᱹᱧᱟ, ᱯᱩᱨᱟᱹ ᱥᱴᱮᱢᱯ ᱯᱮᱯᱟᱨ ᱠᱟᱛᱮ, ᱴᱷᱤᱠ ᱜᱮᱭᱟ? ᱢᱟ ᱟᱫᱚ ᱡᱟᱦᱟᱸᱭ ᱠᱚ ᱤᱱᱴᱟᱨᱮᱥᱴᱮᱰ ᱢᱮᱱᱟᱜ ᱯᱮᱭᱟ, ᱚᱵᱚᱥᱥᱳᱭ ᱡᱳᱜᱟᱡᱳᱜᱽ ᱯᱮ ᱱᱤᱭᱟᱹ ᱱᱟᱢᱵᱟᱨ ᱨᱮ, ᱱᱚᱣᱟ ᱢᱳᱵᱟᱭᱤᱞ ᱱᱟᱢᱵᱟᱨ ᱠᱟᱱᱟ᱾ ᱚᱵᱚᱥᱥᱳᱭ ᱟᱯᱮ ᱥᱟᱶ ᱤᱧ ᱨᱮᱥᱯᱚᱱᱥᱤᱵᱤᱞᱤᱴᱤᱧ ᱦᱟᱛᱟᱣ ᱫᱟᱲᱮᱭᱟᱜᱼᱟ, ᱨᱮᱥᱯᱚᱱᱥ ᱤᱧ ᱮᱢᱟ ᱯᱮᱭᱟ᱾ ᱢᱟ ᱟᱫᱚ ᱱᱚᱰᱮ ᱜᱮ ᱢᱩᱪᱟᱹᱫ ᱠᱟᱱᱟ᱾ ᱢᱟ ᱥᱟᱱᱟᱢ ᱠᱚ ᱡᱚᱦᱟᱨ᱾